ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ᱾ ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ᱾ ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱴᱷᱟᱹᱞᱤᱣᱟᱠᱟᱱ᱾ ᱟᱢᱟᱜ ᱢᱟᱭᱟᱢ ᱛᱮ ᱥᱟᱯᱷᱟ ᱥᱟᱱᱟᱭᱤᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱛᱮᱦᱮᱧᱟᱜ ᱚᱱᱞᱟᱭᱤᱱ ᱵᱟᱭᱵᱮᱞ ᱥᱴᱟᱰᱤ ᱨᱮ ᱥᱮᱞᱮᱫ ᱠᱟᱱ ᱟᱯᱮ ᱥᱟᱱᱟᱢ ᱠᱚ ᱤᱧ ᱥᱮᱫ ᱠᱷᱚᱱ ᱢᱟᱱᱚᱛ ᱡᱚᱦᱟᱨᱤᱧ ᱮᱢᱟᱯᱮ ᱠᱟᱱᱟ᱾ ᱥᱟᱶᱛᱮ ᱤᱥᱥᱚᱨ ᱵᱟᱵᱟ ᱦᱚᱸ ᱜᱩᱱᱢᱟᱱ ᱡᱚᱦᱟᱨᱤᱧ ᱮᱢᱟᱣᱟᱭ ᱠᱟᱱᱟ ᱛᱮᱦᱮᱧᱟᱜ ᱱᱚᱣᱟ ᱢᱚᱡᱽ ᱟᱹᱛ ᱞᱟᱹᱜᱤᱫ ᱛᱮ᱾ ᱤᱥᱥᱚᱨᱟᱜ ᱫᱟᱭᱟᱛᱮ ᱟᱵᱚ ᱫᱚ ᱡᱟᱣᱜᱮ ᱱᱚᱣᱟ ᱟᱹᱛ ᱵᱚᱱ ᱧᱟᱢᱮᱫ ᱠᱟᱱᱟ᱾ ᱟᱨ ᱱᱚᱣᱟ ᱫᱚ ᱟᱹᱰᱤ ᱢᱚᱡᱽ ᱠᱟᱱᱟ ᱡᱮ ᱤᱥᱥᱚᱨ ᱵᱟᱵᱟ ᱱᱚᱝᱠᱟᱱ ᱟᱹᱛ ᱮ ᱮᱢᱟᱵᱚᱱ ᱠᱟᱱᱟ, ᱡᱮᱢᱚᱱ ᱟᱵᱚ ᱫᱚ ᱡᱟᱣᱜᱮ ᱤᱥᱥᱚᱨᱟᱜ ᱠᱟᱛᱷᱟ ᱠᱷᱚᱱ ᱵᱚᱱ ᱩᱥᱠᱩᱨᱚᱜ ᱟᱨ ᱤᱥᱥᱚᱨᱟᱜ ᱠᱟᱛᱷᱟ ᱛᱮ ᱟᱵᱚ ᱫᱚᱵᱚᱱ ᱛᱤᱨᱯᱤᱛᱚᱜ᱾ ᱛᱚᱵᱮ ᱟᱹᱱᱤᱡ ᱜᱮ ᱟᱵᱚ ᱫᱚ ᱫᱷᱚᱨᱚᱢ ᱡᱤᱭᱚᱱ ᱨᱮ ᱢᱤᱫᱴᱮᱱ ᱢᱚᱡᱽ ᱵᱚᱱ ᱦᱩᱭ ᱫᱟᱲᱮᱭᱟᱜᱼᱟ ᱟᱨ ᱵᱚᱱ ᱞᱟᱦᱟ ᱫᱟᱲᱮᱭᱟᱜᱼᱟ᱾ ᱟᱫᱚ ᱫᱮᱞᱟ ᱛᱮᱦᱮᱧ ᱦᱚᱸ ᱤᱥᱥᱚᱨᱟᱜ ᱠᱟᱛᱷᱟ ᱠᱷᱚᱱ ᱵᱚᱱ ᱟᱸᱡᱚᱢ ᱞᱟᱹᱜᱤᱫᱚᱜ ᱠᱟᱱᱟ᱾ ᱟᱫᱚ ᱚᱱᱟ ᱤᱭᱟᱹᱛᱮ ᱢᱟᱲᱟᱝ ᱨᱮ ᱫᱮᱞᱟ ᱵᱚᱱ ᱠᱚᱭ ᱞᱟᱹᱜᱤᱫ ᱟᱨ ᱠᱚᱭ ᱡᱚᱝ ᱛᱮ ᱟᱵᱚ ᱚᱱᱛᱚᱨ ᱠᱚ, ᱡᱤᱭᱚᱱ ᱠᱚ, ᱢᱚᱱᱮ ᱠᱚᱵᱚᱱ ᱥᱟᱯᱲᱟᱣ ᱛᱟᱵᱚᱱᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱱᱚᱣᱟ ᱢᱚᱡᱽ ᱟᱹᱛ ᱧᱩᱛᱩᱢ ᱛᱮ᱾ ᱠᱚᱭᱮᱫ ᱠᱟᱱᱟᱞᱮ ᱵᱟᱵᱟ, ᱱᱤᱭᱟᱹ ᱚᱠᱛᱮ ᱨᱮ ᱟᱞᱮ ᱥᱟᱶ ᱦᱩᱭᱩᱜ ᱢᱮ᱾ ᱛᱤᱨᱮ ᱟᱞᱮ ᱫᱚ ᱟᱢᱟᱜ ᱠᱟᱛᱷᱟ ᱠᱷᱚᱱ ᱞᱮ ᱜᱟᱞᱢᱟᱨᱟᱣ ᱞᱟᱹᱜᱤᱫᱚᱜ ᱠᱟᱱᱟ, ᱜᱟᱱᱰᱚᱱ ᱞᱟᱹᱜᱤᱫᱚᱜ ᱠᱟᱱᱟᱞᱮ, ᱟᱢ ᱫᱚ ᱵᱷᱚᱨ ᱟᱞᱮ ᱢᱮ᱾ ᱯᱨᱚᱵᱷᱩ, ᱟᱢᱨᱮᱱ ᱜᱩᱛᱤ ᱞᱟᱲᱪᱟᱲ ᱢᱮ, ᱟᱸᱡᱚᱢ ᱠᱚ ᱥᱟᱱᱟᱢ ᱜᱮ ᱵᱷᱚᱨ ᱞᱮ ᱢᱮ᱾ ᱟᱜ ᱠᱚᱴᱟᱜ ᱠᱷᱚᱱ, ᱛᱟᱹᱠᱤᱡᱚᱜ ᱠᱷᱚᱱ, ᱵᱟᱝ ᱜᱟᱱᱚᱜ ᱠᱷᱚᱱ ᱵᱟᱧᱪᱟᱣ ᱠᱟᱭ ᱫᱚᱦᱚ ᱞᱮ ᱢᱮ᱾ ᱦᱮᱸ ᱯᱨᱚᱵᱷᱩ, ᱟᱢᱟᱜ ᱥᱟᱱᱟ ᱟᱞᱮ ᱡᱤᱭᱚᱱ ᱠᱷᱚᱱ ᱯᱩᱨᱟᱹᱣ ᱢᱮ, ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱦᱟᱹᱨ ᱠᱚᱭ ᱡᱚᱝ ᱵᱟᱵᱟ, ᱪᱮᱫ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱛᱮᱦᱮᱧ ᱫᱚ ᱢᱟᱛᱷᱟᱭᱟᱜ ᱵᱷᱟᱜᱮ ᱥᱚᱢᱵᱟᱫ ᱟᱨ 13 ᱦᱟᱹᱴᱤᱧ, 24 ᱠᱟᱹᱞᱤ ᱠᱷᱚᱱ 30 ᱠᱟᱹᱞᱤ ᱦᱟᱹᱵᱤᱡ ᱵᱚᱱ ᱯᱟᱲᱦᱟᱣᱟ᱾ ᱚᱸᱰᱮ ᱠᱷᱚᱱ ᱤᱥᱚᱨᱟᱜ ᱠᱟᱛᱷᱟ ᱵᱚᱱ ᱜᱟᱞᱢᱟᱨᱟᱣᱟ᱾ ᱱᱚᱰᱮ ᱫᱚ ᱱᱚᱝᱠᱟ ᱚᱞ ᱟᱠᱟᱱᱟ, ᱩᱱᱤ ᱫᱚ ᱪᱮᱫ ᱟᱠᱚ ᱞᱟᱹᱜᱤᱫ ᱟᱨᱦᱚᱸ ᱢᱤᱫᱴᱮᱱ ᱯᱷᱮᱱᱮ ᱞᱟᱹᱭᱟᱫ ᱠᱚᱣᱟ᱾ ᱥᱮᱨᱢᱟ ᱨᱟᱡᱽ ᱫᱚ ᱱᱚᱝᱠᱟᱱ ᱢᱤᱫᱴᱮᱱ ᱦᱚᱲ ᱞᱮᱠᱟᱱᱟ, ᱚᱠᱚᱭ ᱫᱚ ᱟᱡᱟᱜ ᱜᱚᱰᱟ ᱨᱮ ᱵᱷᱟᱜᱮ ᱤᱛᱟᱹᱭᱮ ᱮᱨ ᱠᱮᱫ᱾ ᱢᱮᱱᱠᱷᱟᱱ ᱦᱚᱲ ᱠᱚ ᱡᱟᱹᱯᱤᱫ ᱟᱠᱟᱫ ᱛᱟᱦᱮᱸ ᱠᱟᱱ ᱨᱮ, ᱩᱱᱤ ᱦᱚᱲ ᱨᱮᱱ ᱵᱟᱹᱭᱨᱤ ᱫᱚᱭ ᱦᱮᱡ ᱮᱱᱟ ᱟᱨ ᱜᱩᱦᱩᱢ ᱛᱟᱞᱟᱨᱮ ᱥᱟᱢᱟ ᱜᱷᱟᱥ ᱨᱮᱭᱟᱜ ᱤᱛᱟᱹ ᱮᱨ ᱚᱴᱚ ᱠᱟᱛᱮᱭᱮ ᱪᱟᱞᱟᱣ ᱮᱱᱟ᱾ ᱟᱫᱚ ᱜᱩᱦᱩᱢ ᱚᱢᱚᱱ ᱠᱟᱛᱮ ᱜᱮᱞᱮᱭᱮᱱ ᱠᱷᱟᱱ ᱚᱱᱟ ᱛᱟᱞᱟᱨᱮ ᱥᱟᱢᱟ ᱜᱷᱟᱥ ᱦᱚᱸ ᱧᱮᱞᱮᱱᱟ᱾ ᱚᱱᱟ ᱧᱮᱞᱛᱮ ᱜᱩᱛᱤ ᱠᱚᱫᱚ ᱦᱮᱡ ᱠᱟᱛᱮ ᱚᱲᱟᱜ ᱠᱤᱥᱟᱹᱬ ᱠᱚ ᱢᱮᱛᱟᱫᱮᱭᱟ, "ᱟᱢᱟᱜ ᱜᱚᱰᱟ ᱨᱮ ᱪᱮᱫ ᱵᱷᱟᱹᱜᱤ ᱤᱛᱟᱹ ᱫᱚ ᱵᱟᱢ ᱮᱨ ᱞᱮᱫᱟ? ᱮᱸᱰᱮᱠᱷᱟᱱ ᱥᱟᱢᱟ ᱜᱷᱟᱥ ᱫᱚ ᱚᱠᱟ ᱠᱷᱚᱱ ᱦᱮᱡ ᱮᱱᱟ?" ᱩᱱᱤ ᱫᱚᱭ ᱢᱮᱛᱟᱫ ᱠᱚᱣᱟ, "ᱡᱟᱦᱟᱸᱭ ᱵᱟᱹᱭᱨᱤ ᱱᱚᱣᱟ ᱫᱚᱭ ᱱᱚᱝᱠᱟ ᱟᱠᱟᱫᱟ᱾" ᱜᱩᱛᱤ ᱠᱚᱠᱚ ᱢᱮᱛᱟᱫᱮᱭᱟ, "ᱮᱸᱰᱮᱠᱷᱟᱱ ᱟᱞᱮ ᱫᱚ ᱪᱮᱫ ᱥᱮᱱ ᱠᱟᱛᱮ ᱚᱱᱟ ᱠᱚᱞᱮ ᱛᱩᱫ ᱜᱤᱰᱤ ᱠᱟᱜᱼᱟ?" ᱩᱱᱤᱭᱮ ᱢᱮᱛᱟᱫ ᱠᱚᱣᱟ, "ᱟᱞᱚ, ᱮᱱᱛᱮ ᱥᱟᱢᱟ ᱜᱷᱟᱥ ᱯᱮ ᱡᱟᱨᱣᱟᱭ ᱨᱮ ᱜᱩᱦᱩᱢ ᱦᱚᱸᱯᱮ ᱛᱩᱫ ᱵᱚᱛᱮᱡᱟ᱾ ᱯᱷᱚᱥᱚᱞ ᱵᱤᱞᱤᱜ ᱦᱟᱹᱵᱤᱡ ᱢᱤᱫ ᱫᱷᱟᱣ ᱛᱮ ᱦᱟᱨᱟ ᱚᱪᱚᱣᱟᱜ ᱯᱮ᱾ ᱩᱱᱨᱮ ᱥᱟᱢᱴᱟᱣ ᱡᱚᱠᱷᱮᱡ ᱯᱷᱚᱥᱚᱞ ᱥᱟᱢᱴᱟᱣ ᱠᱚᱧ ᱢᱮᱛᱟ ᱠᱚᱣᱟ, ᱯᱟᱹᱦᱤᱞ ᱨᱮ ᱥᱟᱢᱟ ᱜᱷᱟᱥ ᱡᱟᱨᱣᱟ ᱢᱟᱲᱟᱝ ᱯᱮ ᱟᱨ ᱟᱹᱴᱤ ᱠᱟᱛᱮ ᱵᱤᱜᱟᱨ ᱯᱮ ᱥᱮᱸᱜᱮᱞ ᱨᱮ ᱟᱛᱟᱨ ᱜᱤᱰᱤ ᱞᱟᱹᱜᱤᱫ, ᱢᱮᱱᱠᱷᱟᱱ ᱜᱩᱦᱩᱢ ᱫᱚ ᱤᱧᱟᱹᱜ ᱜᱚᱞᱟ ᱨᱮ ᱟᱹᱜᱩ ᱡᱟᱨᱣᱟᱭ ᱯᱮ᱾" ᱤᱥᱥᱚᱨᱮ ᱥᱟᱨᱦᱟᱣ ᱠᱚᱜ ᱢᱟ ᱱᱤᱭᱟᱹ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱛᱮᱦᱮᱧᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱜᱩᱦᱩᱢ ᱛᱟᱞᱟᱨᱮ ᱥᱟᱢᱟ ᱜᱷᱟᱥ᱾ ᱜᱩᱦᱩᱢ ᱛᱟᱞᱟᱨᱮ ᱥᱟᱢᱟ ᱜᱷᱟᱥ, ᱱᱚᱣᱟ ᱠᱷᱚᱱ ᱟᱵᱚ ᱫᱚᱵᱚᱱ ᱜᱟᱞᱢᱟᱨᱟᱣᱟ᱾ ᱟᱵᱚ ᱫᱚ ᱢᱟᱛᱷᱟᱭᱟᱜ ᱵᱷᱟᱜᱮ ᱥᱚᱢᱵᱟᱫ 13 ᱦᱟᱹᱴᱤᱧ ᱵᱚᱱ ᱯᱟᱲᱦᱟᱣ ᱠᱮᱫᱟ᱾ ᱱᱚᱣᱟ ᱢᱟᱛᱷᱟᱭᱟᱜ ᱵᱷᱟᱜᱮ ᱥᱚᱢᱵᱟᱫ 13 ᱦᱟᱹᱴᱤᱧ ᱨᱮᱫᱚ ᱮᱭᱟᱭ ᱜᱚᱴᱮᱱ ᱜᱟᱱ ᱯᱷᱮᱱ ᱢᱮᱱᱟᱜᱼᱟ᱾ ᱟᱨ ᱛᱮᱦᱮᱧ ᱵᱚᱱ ᱯᱟᱲᱦᱟᱣ ᱠᱮᱫ ᱱᱚᱣᱟ ᱫᱚ ᱫᱚᱥᱟᱨᱟᱜ ᱯᱷᱮᱱ ᱠᱟᱱᱟ᱾ ᱱᱚᱣᱟ ᱯᱷᱮᱱ ᱫᱚ ᱥᱮᱨᱢᱟ ᱨᱟᱡᱽ ᱵᱟᱵᱚᱫ ᱛᱮ ᱢᱮᱱᱟᱜᱼᱟ, ᱥᱮ ᱥᱮᱨᱢᱟ ᱨᱮᱭᱟᱜ ᱨᱟᱡᱽ ᱵᱟᱵᱚᱫ ᱛᱮᱭ ᱞᱟᱹᱭ ᱟᱵᱚᱱ ᱠᱟᱱᱟ᱾ ᱥᱚᱭᱛᱟᱱ ᱫᱚ ᱤᱥᱥᱚᱨᱟᱜ ᱨᱟᱡᱽ ᱥᱮ ᱩᱱᱤᱭᱟᱜ ᱠᱟᱹᱢᱤᱭᱮ ᱵᱤᱨᱳᱫᱷᱮᱫ ᱠᱟᱱᱟ᱾ ᱟᱨ ᱛᱤᱨᱮ ᱯᱟᱹᱦᱤᱞᱟᱜ ᱯᱷᱮᱱ ᱵᱚᱱ ᱧᱮᱞᱮᱫ ᱠᱟᱱᱟ, 13 ᱦᱟᱹᱴᱤᱧ ᱨᱮ, ᱚᱸᱰᱮ ᱵᱚᱱ ᱧᱮᱞᱮᱫ ᱠᱟᱱᱟ ᱡᱮ ᱢᱟᱱᱣᱟᱣᱟᱜ ᱚᱱᱛᱚᱨ ᱠᱷᱚᱱ ᱤᱥᱥᱚᱨᱟᱜ ᱠᱟᱛᱷᱟ ᱩᱱᱤ ᱫᱚᱭ ᱟᱹᱛᱠᱤᱨᱮᱫ ᱠᱟᱱᱟ᱾ ᱟᱨ ᱛᱤᱨᱮ ᱚᱱᱟᱨᱮ ᱵᱟᱭ ᱡᱤᱛᱟᱹᱜ ᱠᱟᱱᱟ, ᱛᱚᱵᱮ ᱩᱱᱤ ᱫᱚ ᱫᱚᱥᱟᱨ ᱥᱮ ᱮᱴᱟᱜ ᱞᱮᱠᱟᱱᱟᱜ ᱟᱨᱦᱚᱸ ᱛᱟᱹᱨᱤᱠᱟᱭ ᱟᱯᱱᱟᱣᱮᱫ ᱠᱟᱱᱟ᱾ ᱟᱨ ᱚᱱᱟ ᱫᱚ ᱪᱮᱫ ᱪᱤᱠᱟᱹᱭᱮᱫ ᱠᱟᱱᱟ? ᱩᱱᱤ ᱫᱚ ᱛᱟᱭᱚᱢ ᱛᱮ ᱚᱸᱰᱮ ᱵᱚᱱ ᱧᱮᱞᱮᱫ ᱠᱟᱱᱟ, ᱱᱚᱠᱚᱞᱮᱫ ᱠᱟᱱᱟ᱾ ᱩᱱᱤ ᱫᱚ, ᱥᱚᱭᱛᱟᱱ ᱫᱚ ᱱᱚᱠᱚᱞᱤᱡ ᱠᱟᱱᱟ᱾ ᱩᱱᱤ ᱫᱚ ᱥᱟᱹᱨᱤ ᱵᱤᱥᱣᱟᱹᱥᱤ ᱠᱚ ᱛᱟᱞᱟᱨᱮ ᱮᱲᱮ ᱵᱤᱥᱣᱟᱹᱥᱤ ᱠᱚᱭ ᱦᱩᱭ ᱦᱚᱪᱚᱭᱮᱫ ᱠᱚᱣᱟ ᱥᱮ ᱟᱹᱜᱩᱭᱮᱫ ᱠᱚᱣᱟ, ᱥᱮ ᱵᱚᱱ ᱢᱮᱱᱟ ᱛᱤᱸᱜᱩᱭᱮᱫ ᱠᱚᱣᱟ᱾ ᱟᱨ ᱮᱲᱮ ᱪᱮᱪᱮᱫ ᱟᱜ ᱮ ᱯᱟᱥᱱᱟᱣ ᱮᱫᱟ᱾ ᱛᱚᱵᱮ ᱱᱚᱣᱟ ᱫᱚ ᱥᱚᱭᱛᱟᱱᱟᱜ ᱠᱟᱹᱢᱤ ᱠᱟᱱᱟ᱾ ᱛᱮᱦᱮᱧ ᱚᱠᱟ ᱵᱚᱱ ᱯᱟᱲᱦᱟᱣ ᱠᱮᱫ, ᱱᱚᱣᱟ ᱥᱟᱢᱟ ᱜᱷᱟᱥ ᱥᱮ ᱜᱩᱦᱩᱢ ᱟᱨ ᱥᱟᱢᱟ ᱜᱷᱟᱥ ᱨᱮᱭᱟᱜ ᱯᱷᱮᱱ ᱨᱮᱫᱚ ᱥᱮᱨᱢᱟ ᱨᱟᱡᱽ ᱫᱚ ᱢᱤᱫᱴᱮᱱ ᱩᱱᱤ ᱦᱚᱲ ᱞᱮᱠᱟᱱᱟᱭ, ᱚᱠᱚᱭ ᱫᱚ ᱟᱭᱟᱜ ᱠᱷᱮᱛ ᱨᱮ ᱢᱚᱡᱽ ᱤᱛᱟᱹᱭᱮ ᱮᱨ ᱠᱮᱫ᱾ ᱢᱮᱱᱠᱷᱟᱱ ᱛᱤᱨᱮ ᱡᱟᱹᱯᱤᱫ ᱠᱮᱫ ᱟᱠᱟᱫ ᱛᱟᱦᱮᱸᱜᱼᱟ, ᱩᱱᱨᱮ ᱩᱱᱤ ᱨᱮᱱ ᱵᱟᱹᱭᱨᱤ ᱫᱚ ᱠᱷᱮᱛ ᱨᱮ ᱪᱟᱞᱟᱣ ᱠᱟᱛᱮ ᱜᱩᱦᱩᱢ ᱛᱟᱞᱟᱨᱮ ᱥᱟᱢᱟ ᱜᱷᱟᱥ ᱮᱨ ᱚᱴᱚ ᱠᱟᱛᱮ ᱪᱟᱞᱟᱣ ᱮᱱᱟ᱾ ᱟᱫᱚ ᱱᱚᱣᱟ ᱜᱩᱦᱩᱢ ᱟᱨ ᱥᱟᱢᱟ ᱜᱷᱟᱥ ᱵᱟᱱᱟᱨ ᱜᱮ ᱢᱤᱫ ᱛᱮ ᱦᱟᱨᱟᱭᱮᱱᱟ᱾ ᱟᱫᱚ ᱩᱱᱤ ᱨᱮᱱ ᱚᱠᱚᱭ ᱫᱚ ᱠᱟᱹᱢᱤᱭᱟᱹ ᱠᱚᱠᱚ ᱛᱟᱦᱮᱸ ᱠᱟᱱ, ᱩᱱᱠᱩ ᱫᱚ ᱠᱤᱥᱟᱹᱬ ᱠᱚ ᱢᱮᱛᱟᱣ ᱫᱮᱭᱟ, "ᱪᱮᱫ ᱚᱱᱟ ᱞᱮ ᱛᱩᱫ ᱜᱤᱰᱤ ᱠᱟᱜᱼᱟ?" ᱟᱫᱚᱭ ᱢᱮᱛᱟᱜ ᱠᱚᱣᱟ, "ᱵᱟᱝ, ᱚᱱᱠᱟ ᱫᱚ ᱵᱟᱝ, ᱱᱚᱣᱟ ᱫᱚ ᱤᱨᱚᱜ ᱫᱤᱱ ᱦᱟᱹᱵᱤᱡ ᱠᱚᱭᱚᱜ ᱦᱚᱨ ᱯᱮ᱾ ᱱᱚᱝᱠᱟ ᱡᱮᱢᱚᱱ ᱟᱞᱚ ᱦᱩᱭᱩᱜ ᱡᱮ ᱟᱯᱮ ᱫᱚ ᱥᱟᱢᱟ ᱜᱷᱟᱥ ᱥᱟᱶᱛᱮ ᱜᱩᱦᱩᱢ ᱦᱚᱸᱯᱮ ᱛᱩᱫ ᱜᱤᱰᱤ ᱠᱟᱜ᱾ ᱟᱫᱚ ᱤᱨᱚᱜ ᱫᱤᱱ ᱛᱤᱭᱟᱹᱜ ᱞᱮᱱ ᱜᱮ, ᱟᱨ ᱩᱱᱨᱮ ᱚᱱᱟ ᱫᱚ ᱦᱟᱸᱜ ᱯᱟᱹᱦᱤᱞ ᱫᱚ ᱤᱨᱚᱜᱼᱟ, ᱤᱱᱟᱹ ᱠᱟᱛᱮ ᱜᱩᱦᱩᱢ ᱡᱟᱨᱣᱟᱜᱼᱟ᱾" ᱴᱷᱤᱠ ᱜᱮᱭᱟ, ᱛᱚᱵᱮ ᱱᱚᱣᱟ ᱯᱷᱮᱱ ᱠᱟᱱᱟ᱾ ᱟᱫᱚ ᱱᱚᱣᱟ 13 ᱦᱟᱹᱴᱤᱧ, ᱢᱟᱛᱷᱟᱭᱟᱜ 13 ᱦᱟᱹᱴᱤᱧ ᱟᱨ ᱚᱱᱟ ᱨᱮᱭᱟᱜ 36 ᱠᱟᱹᱞᱤ ᱠᱷᱚᱱ 43 ᱠᱟᱹᱞᱤ ᱨᱮ ᱱᱚᱣᱟ ᱯᱷᱮᱱ ᱨᱮᱭᱟᱜ ᱯᱩᱥᱴᱟᱹᱣ ᱛᱮᱫ, ᱥᱮᱵᱚᱱ ᱢᱮᱱᱟ, ᱱᱚᱣᱟ ᱨᱮᱭᱟᱜ ᱢᱟᱱᱮ ᱠᱚ ᱚᱸᱰᱮ ᱢᱮᱱᱟᱜᱼᱟ, ᱡᱮ ᱱᱚᱣᱟ ᱯᱷᱮᱱ ᱫᱚ ᱪᱮᱫ ᱠᱟᱱᱟ ᱢᱮᱱᱛᱮ᱾ ᱱᱚᱣᱟ ᱨᱮᱭᱟᱜ ᱚᱨᱛᱷ ᱥᱮᱵᱚᱱ ᱢᱮᱱᱟ ᱵᱭᱟᱠᱷᱭᱟ ᱚᱸᱰᱮ ᱫᱚ ᱢᱮᱱᱟᱜᱼᱟ᱾ ᱚᱸᱰᱮ ᱟᱵᱚ ᱫᱚ ᱡᱩᱫᱤ ᱵᱚᱱ ᱯᱟᱲᱦᱟᱣ ᱞᱮᱠᱷᱟᱱ 36 ᱠᱟᱹᱞᱤ ᱠᱷᱚᱱ 43 ᱠᱟᱹᱞᱤ ᱨᱮ, ᱚᱸᱰᱮ ᱫᱚᱵᱚᱱ ᱧᱮᱞᱮᱫ ᱠᱟᱱᱟ ᱢᱚᱡᱽ ᱤᱛᱟᱹ ᱮᱨᱚᱜ ᱤᱡ ᱫᱚᱭ ᱢᱟᱱᱣᱟ ᱦᱚᱯᱚᱱ ᱠᱟᱱᱟ, ᱢᱮᱛᱟᱜ ᱢᱮ ᱡᱤᱥᱩ ᱢᱟᱹᱥᱤ ᱠᱟᱱᱟ᱾ ᱠᱷᱮᱛ ᱫᱚ ᱫᱷᱟᱹᱨᱛᱤ ᱠᱟᱱᱟ, ᱥᱮᱵᱚᱱ ᱢᱮᱱᱟ ᱥᱚᱝᱥᱟᱨ ᱠᱟᱱᱟ᱾ ᱱᱚᱣᱟᱴᱟᱜ ᱯᱷᱮᱱ ᱨᱮ ᱠᱷᱮᱛ ᱫᱚ ᱢᱟᱱᱣᱟ ᱚᱱᱛᱚᱨ ᱫᱚ ᱵᱟᱝ ᱠᱟᱱᱟ᱾ ᱯᱟᱹᱦᱤᱞᱟᱜ ᱯᱷᱮᱱ ᱨᱮ, ᱢᱮᱛᱟᱜ ᱢᱮ 13 ᱦᱟᱹᱴᱤᱧ ᱟᱨ ᱚᱱᱟ ᱯᱟᱹᱦᱤᱞ ᱠᱟᱹᱞᱤ ᱠᱷᱚᱱ ᱞᱟᱛᱟᱨ ᱥᱮᱫ ᱵᱚᱱ ᱯᱟᱲᱦᱟᱣ, ᱚᱸᱰᱮ ᱵᱚᱱ ᱧᱮᱞᱮᱫ ᱠᱟᱱᱟ ᱚᱱᱟ ᱠᱷᱮᱛ ᱫᱚ ᱢᱟᱱᱣᱟ ᱚᱱᱛᱚᱨ ᱠᱟᱱᱟ᱾ ᱢᱮᱱᱠᱷᱟᱱ ᱛᱤᱦᱤᱧ ᱚᱠᱟᱴᱟᱜ ᱯᱷᱮᱱ ᱵᱚᱱ ᱯᱟᱲᱦᱟᱣ ᱠᱟᱜ, ᱱᱚᱣᱟ ᱨᱮᱫᱚ ᱠᱷᱮᱛ ᱫᱚ ᱫᱷᱟᱹᱨᱛᱤ ᱠᱟᱱᱟ᱾ ᱢᱚᱡᱽ ᱤᱛᱟᱹ ᱫᱚ ᱤᱥᱚᱨᱟᱜ ᱨᱟᱡᱽ ᱨᱮᱱ ᱵᱟᱧᱪᱟᱣ ᱧᱟᱢ ᱟᱠᱟᱫ ᱦᱚᱲ ᱠᱚ ᱠᱟᱱᱟ ᱠᱚ, उद्धार पाए हुए लोग᱾ ᱱᱚᱰᱮ ᱫᱚ ᱚᱱᱟ ᱢᱚᱡᱽ ᱤᱛᱟᱹ ᱫᱚ ᱤᱥᱚᱨᱟᱜ ᱠᱟᱛᱷᱟ ᱫᱚ ᱵᱟᱝ ᱠᱟᱱᱟ᱾ ᱯᱟᱹᱦᱤᱞᱟᱜ ᱯᱷᱮᱱ ᱨᱮᱫᱚ ᱚᱱᱟ ᱢᱚᱡᱽ ᱤᱛᱟᱹ ᱫᱚ ᱤᱥᱚᱨᱟᱜ ᱠᱟᱛᱷᱟ ᱠᱟᱱᱟ᱾ ᱱᱚᱣᱟ ᱥᱟᱢᱟ ᱜᱷᱟᱥ ᱥᱮ ᱡᱟᱝᱞᱤ ᱵᱤᱡᱽ ᱫᱚ ᱥᱚᱭᱛᱟᱱ ᱨᱮᱱ ᱦᱚᱲ ᱠᱚ ᱠᱟᱱᱟ ᱠᱚ, ᱥᱮᱵᱚᱱ ᱢᱮᱱᱟ ᱵᱤᱱ ᱵᱟᱧᱪᱟᱣ ᱦᱚᱲ ᱠᱚ ᱠᱟᱱᱟ ᱠᱚ, ᱮᱲᱮ ᱵᱤᱥᱣᱟᱹᱥᱤ ᱠᱚ ᱠᱟᱱᱟ ᱠᱚ᱾ ᱱᱩᱭ ᱵᱟᱹᱭᱨᱤ ᱚᱠᱚᱭ ᱥᱟᱢᱟ ᱜᱷᱟᱥ ᱥᱮ ᱥᱟᱢᱟ ᱤᱛᱟᱹᱭ ᱮᱨ ᱠᱮᱫ, ᱩᱱᱤ ᱫᱚᱭ ᱥᱚᱭᱛᱟᱱ ᱠᱟᱱᱟ᱾ ᱟᱨ ᱤᱨᱚᱜ ᱫᱚ, ᱱᱚᱣᱟ ᱫᱚ ᱡᱩᱜᱽ ᱨᱮᱭᱟᱜ ᱢᱩᱪᱟᱹᱫ ᱠᱟᱱᱟ, ᱚᱱᱟ ᱵᱚᱱ ᱯᱟᱲᱦᱟᱣᱮᱫ ᱠᱟᱱᱟ᱾ ᱤᱨᱚᱜ ᱠᱚᱫᱚ ᱥᱮᱨᱢᱟ ᱫᱩᱛ ᱠᱚ ᱥᱮ ᱥᱮᱨᱢᱟ ᱜᱚᱰᱮᱛ ᱠᱚ ᱠᱟᱱᱟ ᱠᱚ᱾ ᱛᱚᱵᱮ ᱱᱚᱣᱟ ᱵᱮᱠᱠᱷᱟ ᱟᱯᱮ ᱯᱮ ᱯᱟᱲᱦᱟᱣ ᱫᱟᱲᱮᱭᱟᱜ ᱛᱟᱵᱚᱱᱟ᱾ ᱚᱱᱟ ᱢᱟᱛᱷᱟᱭ ᱵᱷᱟᱜᱮ ᱥᱚᱢᱵᱟᱫ 13 ᱦᱟᱹᱴᱤᱧ ᱟᱨ 36 ᱠᱟᱹᱞᱤ ᱠᱷᱚᱱ 43 ᱠᱟᱹᱞᱤ ᱦᱟᱹᱵᱤᱡ ᱛᱮ᱾ ᱟᱵᱚ ᱫᱚ ᱱᱚᱰᱮ ᱠᱷᱚᱱ ᱢᱤᱫ ᱵᱟᱨ ᱪᱮᱪᱮᱫ ᱟᱜ ᱵᱚᱱ ᱦᱟᱛᱟᱣᱟ᱾ ᱯᱟᱹᱦᱤᱞ ᱪᱮᱪᱮᱫ ᱟᱜ ᱫᱚ ᱱᱚᱣᱟ ᱵᱚᱱ ᱧᱮᱞᱟ ᱡᱮ ᱟᱵᱚ ᱡᱚᱛᱚ ᱠᱚᱜᱮ ᱡᱟᱜᱣᱟᱨ ᱛᱟᱦᱮᱱ ᱟᱹᱰᱤ ᱡᱟᱹᱨᱩᱲ ᱜᱮᱛᱟ ᱵᱚᱱᱟ᱾ ᱟᱵᱚ ᱫᱚ 25ᱟᱜ ᱠᱟᱹᱞᱤ ᱨᱮ ᱟᱵᱚ ᱫᱚ ᱚᱱᱟ ᱵᱚᱱ ᱯᱟᱲᱦᱟᱣ ᱧᱟᱢᱮᱫ ᱠᱟᱱᱟ, ᱮᱱᱛᱮᱫ ᱛᱤᱱᱨᱮ ᱢᱟᱹᱞᱤᱠᱮ ᱡᱟᱹᱯᱤᱫ ᱠᱮᱫᱟ ᱥᱮ ᱠᱤᱥᱟᱹᱬᱮ ᱡᱟᱹᱯᱤᱫ ᱠᱮᱫᱟ, ᱩᱱ ᱨᱮᱜᱮ ᱩᱱᱤ ᱨᱮᱱ ᱵᱟᱹᱭᱨᱤ ᱫᱚ ᱚᱱᱟ ᱡᱟᱝᱞᱤ ᱵᱤᱡᱽ ᱥᱮ ᱥᱟᱢᱟ ᱜᱷᱟᱥ ᱨᱮᱭᱟᱜ ᱤᱛᱟᱹ ᱮᱨ ᱠᱟᱛᱮᱭ ᱪᱟᱞᱟᱣ ᱮᱱᱟ᱾ ᱟᱵᱚ ᱵᱚᱱ ᱡᱟᱹᱯᱤᱫᱟ ᱫᱷᱚᱨᱚᱢ ᱡᱤᱭᱚᱱ ᱨᱮ, ᱛᱚᱵᱮ ᱥᱚᱭᱛᱟᱱ ᱫᱚ ᱟᱭᱟᱜ ᱠᱟᱹᱢᱤ ᱠᱟᱛᱮᱭ ᱪᱟᱞᱟᱜᱼᱟ᱾ ᱚᱱᱟ ᱤᱭᱟᱹ ᱛᱮᱜᱮ ᱟᱵᱚ ᱫᱚ ᱥᱚᱱᱛᱚᱨ ᱥᱮ ᱡᱟᱜᱣᱟᱨ ᱛᱟᱦᱮᱱ ᱟᱹᱰᱤ ᱡᱟᱹᱨᱩᱲ ᱜᱮᱛᱟ ᱵᱚᱱᱟ᱾ ᱟᱵᱚ ᱫᱚ ᱪᱮᱫᱟᱜ ᱥᱮ ᱪᱮᱫ ᱠᱷᱚᱱ ᱡᱟᱜᱣᱟᱨ ᱛᱟᱦᱮᱱ ᱡᱟᱹᱨᱩᱲ ᱠᱟᱱ ᱛᱟᱵᱚᱱᱟ? ᱟᱵᱚ ᱫᱚ ᱥᱚᱭᱛᱟᱱᱟᱜ ᱚᱱᱟ ᱮᱲᱮᱭᱟᱜ ᱠᱷᱚᱱ ᱡᱟᱜᱣᱟᱨ ᱛᱟᱦᱮᱱ ᱡᱟᱹᱨᱩᱲ ᱠᱟᱱ ᱛᱟᱵᱚᱱᱟ᱾ ᱥᱚᱭᱛᱟᱱ ᱴᱷᱮᱱ ᱫᱚ ᱪᱮᱫ ᱠᱚ ᱮᱲᱮᱭᱟᱜ ᱢᱮᱱᱟᱜᱼᱟ ᱥᱮ ᱪᱮᱫ ᱠᱚ ᱱᱟᱠᱞᱤ ᱡᱤᱱᱤᱥ ᱢᱮᱱᱟᱜᱼᱟ? ᱯᱟᱹᱦᱤᱞᱟᱜ ᱫᱚᱵᱚᱱ ᱧᱮᱞᱮᱫ ᱠᱟᱱᱟ, ᱥᱚᱭᱛᱟᱱ ᱴᱷᱮᱱ ᱫᱚ ᱮᱲᱮ ᱵᱤᱥᱣᱟᱹᱥᱤ ᱠᱚ ᱢᱮᱱᱟᱜ ᱠᱚᱣᱟ, ᱮᱲᱮ ᱠᱷᱨᱤᱥᱴᱟᱱ ᱠᱚ ᱢᱮᱱᱟᱜ ᱠᱚᱣᱟ, ᱚᱠᱚᱭ ᱫᱚ ᱮᱲᱮᱭᱟᱜ ᱵᱷᱟᱜᱮ ᱥᱚᱢᱵᱟᱫ ᱨᱮᱠᱚ ᱯᱟᱹᱛᱭᱟᱹᱜ ᱠᱟᱱᱟ᱾ ᱛᱮᱦᱮᱧ ᱱᱚᱣᱟ ᱫᱷᱟᱹᱨᱛᱤ ᱨᱮᱵᱚᱱ ᱧᱮᱞᱮᱫ ᱠᱟᱱᱟ ᱡᱮ ᱢᱟᱱᱣᱟ ᱠᱚᱫᱚ ᱮᱲᱮᱭᱟᱜ ᱵᱷᱟᱜᱮ ᱥᱚᱢᱵᱟᱫ ᱨᱮ ᱟᱹᱰᱤ ᱟᱸᱴ ᱠᱚ ᱯᱟᱹᱛᱭᱟᱹᱜ ᱠᱟᱱᱟ᱾ ᱱᱩᱠᱩ ᱫᱚ ᱥᱚᱭᱛᱟᱱ ᱨᱮᱱ ᱦᱚᱲ ᱠᱟᱱᱟ ᱠᱚ, ᱮᱲᱮ ᱵᱤᱥᱣᱟᱹᱥᱤ ᱠᱟᱱᱟ ᱠᱚ᱾ ᱜᱟᱞᱟᱛᱤ ᱠᱚᱣᱟᱜ ᱪᱤᱴᱷᱤ ᱯᱟᱹᱦᱤᱞ ᱦᱟᱹᱴᱤᱧ ᱟᱨ ᱚᱱᱟ ᱨᱮᱭᱟᱜ 6 ᱠᱟᱹᱞᱤ ᱠᱷᱚᱱ 9 ᱠᱟᱹᱞᱤ ᱨᱮ ᱟᱯᱚᱥᱛᱚᱞ ᱯᱚᱞ ᱫᱚ ᱜᱟᱞᱟᱛᱤ ᱢᱟᱱᱰᱤ ᱨᱮᱱ ᱠᱚᱭ ᱢᱮᱛᱟ ᱠᱚ ᱠᱟᱱᱟ᱾ ᱢᱮᱛᱟ ᱠᱚ ᱠᱟᱱᱟᱭ, ᱢᱟᱹᱥᱤᱭᱟᱜ ᱫᱟᱭᱟᱛᱮ ᱚᱠᱚᱭ ᱫᱚ ᱟᱡ ᱨᱮᱱ ᱦᱚᱲ ᱦᱩᱭᱩᱜ ᱞᱟᱹᱜᱤᱫ ᱮ ᱦᱚᱦᱚᱣᱟᱜ ᱯᱮ ᱛᱟᱦᱮᱸ ᱠᱟᱱ, ᱩᱱᱤ ᱵᱟᱹᱜᱤ ᱠᱟᱛᱮ ᱩᱥᱟᱹᱨᱟ ᱮᱴᱟᱜ ᱞᱮᱠᱟᱱ ᱵᱷᱟᱜᱮ ᱥᱚᱢᱵᱟᱫ ᱥᱮᱡ ᱯᱮ ᱟᱹᱣᱤᱞ ᱟᱠᱟᱱ ᱧᱮᱞᱛᱮ ᱤᱧ ᱫᱚᱧ ᱦᱟᱦᱟᱲᱟᱜ ᱟᱠᱟᱱᱟ᱾ ᱚᱱᱟ ᱫᱚ ᱡᱟᱦᱟᱱ ᱵᱷᱟᱜᱮ ᱥᱚᱢᱵᱟᱫ ᱜᱮ ᱵᱟᱝ ᱠᱟᱱᱟ᱾ ᱮᱱ ᱨᱮᱦᱚᱸ ᱟᱫᱚᱢ ᱦᱚᱲ ᱢᱮᱱᱟᱜ ᱠᱚᱣᱟ, ᱚᱱᱮ ᱚᱠᱚᱭ ᱫᱚ ᱥᱩᱞᱩᱠ ᱛᱮ ᱵᱟᱠᱚ ᱛᱟᱦᱮᱸ ᱚᱪᱚᱣᱟᱯᱮ ᱠᱟᱱᱟ᱾ ᱥᱩᱞᱩᱠ ᱛᱮ ᱵᱟᱠᱚ ᱛᱟᱦᱮᱸ ᱚᱪᱚᱣᱟᱯᱮ ᱠᱟᱱ ᱟᱨ ᱢᱟᱹᱥᱤ ᱨᱮᱭᱟᱝ ᱵᱷᱟᱜᱮ ᱥᱚᱢᱵᱟᱫ ᱵᱚᱫᱚᱞ ᱠᱚ ᱢᱚᱱᱮ ᱡᱚᱝ ᱠᱟᱱ᱾ ᱢᱮᱱᱠᱷᱟᱱ ᱚᱠᱟ ᱵᱷᱟᱜᱮ ᱥᱚᱢᱵᱟᱫ ᱟᱯᱮ ᱞᱮ ᱡᱟᱹᱦᱤᱨ ᱟᱠᱟᱫ ᱯᱮ, ᱚᱱᱟ ᱡᱩᱫᱟᱹ ᱞᱮᱠᱟᱱ ᱵᱷᱟᱜᱮ ᱥᱚᱢᱵᱟᱫ ᱟᱯᱮ ᱴᱷᱮᱱ ᱯᱨᱚᱪᱟᱨ ᱞᱮᱱ ᱠᱷᱟᱱ, ᱚᱱᱟ ᱫᱚ ᱟᱞᱮ ᱞᱮ ᱡᱟᱹᱦᱤᱨ ᱟᱯᱮ ᱥᱮ ᱡᱟᱦᱟᱸᱭ ᱥᱮᱨᱢᱟ ᱜᱚᱰᱮᱛ ᱜᱮᱭᱮ ᱡᱟᱹᱦᱤᱨ ᱟᱯᱮ, ᱮᱸᱰᱮᱠᱷᱟᱱ ᱩᱱᱤ ᱨᱮ ᱥᱟᱨᱟᱯ ᱯᱟᱲᱟᱜ ᱢᱟ᱾ ᱤᱧ ᱫᱚ ᱪᱮᱫ ᱞᱮᱠᱟ ᱯᱟᱹᱦᱤᱞ ᱛᱮᱧ ᱨᱚᱲ ᱟᱠᱟᱫ, ᱚᱱᱠᱟ ᱜᱮ ᱱᱤᱛ ᱦᱚᱸᱧ ᱨᱚᱲ ᱮᱫᱟ᱾ ᱟᱯᱮ ᱚᱠᱟ ᱵᱷᱟᱜᱮ ᱥᱚᱢᱵᱟᱫ ᱯᱮ ᱟᱛᱟᱝ ᱟᱠᱟᱫ, ᱚᱱᱟ ᱠᱷᱚᱱ ᱡᱟᱦᱟᱱ ᱡᱩᱫᱟᱹ ᱞᱮᱠᱟᱱ ᱵᱷᱟᱜᱮ ᱥᱚᱢᱵᱟᱫ ᱛᱮ ᱯᱨᱚᱪᱟᱨ, ᱮᱸᱰᱮᱠᱷᱟᱱ ᱩᱱᱤ ᱨᱮ ᱥᱟᱨᱟᱯ ᱯᱟᱲᱟᱜᱼᱟ᱾ ᱱᱚᱰᱮ ᱵᱚᱱ ᱧᱮᱞᱮᱫ ᱠᱟᱱᱟ, ᱜᱟᱹᱞᱟᱹᱛᱤ ᱢᱟᱹᱱᱰᱤ ᱨᱮᱱ ᱠᱚᱫᱚ ᱮᱲᱮ ᱵᱷᱟᱜᱮ ᱥᱚᱢᱵᱟᱫ ᱨᱮᱠᱚ ᱯᱟᱹᱛᱭᱟᱹᱣ ᱮᱱᱟ᱾ ᱱᱚᱣᱟ ᱮᱲᱮ ᱵᱷᱟᱜᱮ ᱥᱚᱢᱵᱟᱫ ᱫᱚ ᱡᱤᱦᱩᱫᱤ ᱦᱚᱲ, ᱡᱤᱦᱩᱫᱤ ᱵᱤᱥᱣᱟᱹᱥᱤ ᱠᱚ ᱦᱮᱡ ᱠᱟᱛᱮ ᱠᱚ ᱞᱟᱹᱭ ᱟᱠᱚ ᱠᱟᱱ ᱛᱟᱦᱮᱸᱜᱼᱟ᱾ ᱟᱨ ᱩᱱᱠᱩ ᱫᱚ ᱱᱚᱣᱟ ᱠᱚ ᱞᱟᱹᱭᱟᱫ ᱠᱚᱣᱟ, ᱵᱟᱝᱢᱟ ᱮᱠᱮᱱ ᱡᱤᱥᱩ ᱨᱮ ᱯᱟᱹᱛᱭᱟᱹᱣ ᱛᱮ ᱵᱟᱧᱪᱟᱣ ᱫᱚ ᱵᱟᱯᱮ ᱧᱟᱢᱟ, ᱟᱯᱮ ᱫᱚ ᱟᱹᱱ ᱞᱮᱠᱟᱛᱮ ᱠᱷᱟᱛᱱᱟᱜ ᱡᱟᱹᱨᱩᱲ ᱜᱮᱛᱟ ᱯᱮᱭᱟ᱾ ᱟᱫᱚ ᱩᱱᱠᱩ ᱫᱚ ᱚᱱᱟ ᱨᱮᱠᱚ ᱟᱺᱰᱤᱡ ᱮᱱᱟ ᱟᱨ ᱥᱟᱹᱨᱤᱭᱟᱜ ᱵᱷᱟᱜᱮ ᱥᱚᱢᱵᱟᱫ ᱠᱷᱚᱱ ᱠᱚ ᱜᱷᱟᱸᱡᱮᱲ ᱮᱱᱟ᱾ ᱟᱫᱚ ᱚᱱᱟ ᱨᱮᱭᱟᱜ ᱤᱭᱟᱹ ᱜᱮ ᱟᱯᱚᱥᱛᱚᱞ ᱯᱚᱞ ᱫᱚᱭ ᱨᱚᱲᱮᱫ ᱠᱟᱱᱟ᱾ ᱛᱚ ᱠᱷᱟᱴᱚ ᱛᱮ ᱱᱚᱣᱟ ᱵᱚᱱ ᱢᱮᱱᱟ ᱡᱮ ᱥᱚᱭᱛᱟᱱ ᱴᱷᱮᱱ ᱫᱚ ᱮᱲᱮ ᱵᱤᱥᱣᱟᱹᱥᱤ ᱠᱚ ᱢᱮᱱᱟᱜ ᱠᱚᱣᱟ, ᱚᱠᱚᱭ ᱫᱚ ᱮᱲᱮᱭᱟᱜ ᱵᱷᱟᱜᱮ ᱥᱚᱢᱵᱟᱫ ᱨᱮᱠᱚ ᱯᱟᱹᱛᱭᱟᱹᱜ ᱠᱟᱱᱟ᱾ ᱚᱱᱟ ᱤᱭᱟᱹ ᱛᱮᱜᱮ ᱟᱵᱚ ᱫᱚ ᱥᱚᱱᱛᱚᱨ ᱛᱟᱦᱮᱱ ᱡᱟᱹᱨᱩᱲ ᱠᱟᱱ ᱛᱟᱵᱚᱱᱟ ᱥᱚᱭᱛᱟᱱᱟᱜ ᱮᱲᱮᱭᱟᱜ ᱠᱷᱚᱱ᱾ ᱫᱚᱥᱟᱨᱟᱜ, ᱥᱚᱭᱛᱟᱱ ᱴᱷᱮᱱ ᱫᱚ ᱟᱨ ᱪᱮᱫ ᱮᱲᱮᱭᱟᱜ ᱢᱮᱱᱟᱜᱼᱟ? ᱩᱱᱤ ᱴᱷᱮᱱ ᱫᱚ ᱮᱲᱮ ᱫᱷᱚᱨᱚᱢ ᱢᱮᱱᱟᱜᱼᱟ᱾ ᱮᱲᱮ ᱫᱷᱚᱨᱚᱢᱮ ᱯᱟᱥᱱᱟᱣᱮᱫ ᱠᱟᱱᱟ᱾ ᱨᱳᱢᱤ ᱠᱚᱣᱟᱜ ᱪᱤᱴᱷᱤ 10 ᱦᱟᱹᱴᱤᱧ ᱟᱨ ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱨᱮ ᱟᱵᱚ ᱫᱚ ᱱᱚᱣᱟ ᱵᱚᱱ ᱯᱟᱲᱦᱟᱣ ᱧᱟᱢᱮᱫ ᱠᱟᱱᱟ᱾ ᱚᱸᱰᱮ ᱫᱚ ᱚᱞ ᱠᱟᱱᱟ, ᱮ ᱵᱚᱭᱦᱟ ᱠᱚ, ᱤᱥᱨᱟᱭᱮᱞ ᱠᱚ ᱞᱟᱹᱜᱤᱫ ᱤᱧᱟᱹᱜ ᱚᱱᱛᱚᱨ ᱨᱮᱭᱟᱜ ᱥᱟᱱᱟ ᱟᱨ ᱤᱥᱚᱨ ᱴᱷᱮᱱ ᱤᱧᱟᱹᱜ ᱠᱚᱭ ᱡᱚᱝ ᱫᱚ ᱱᱚᱣᱟ ᱜᱮ, ᱩᱱᱠᱩ ᱡᱮᱢᱚᱱ ᱠᱟᱹᱭ ᱠᱷᱚᱱ ᱵᱟᱧᱪᱟᱣ ᱠᱚ ᱧᱟᱢ᱾ ᱥᱚᱨᱤ, ᱩᱱᱠᱩ ᱨᱮᱭᱟᱝ ᱫᱚ ᱱᱚᱣᱟ ᱜᱚᱦᱟᱧ ᱮᱢᱚᱜ ᱠᱟᱱᱟ ᱡᱮ ᱩᱱᱠᱩ ᱫᱚ ᱤᱥᱚᱨ ᱞᱟᱹᱜᱤᱫ ᱟᱦᱠᱟᱣ ᱢᱚᱱ ᱢᱮᱱᱟᱜ ᱜᱮᱛᱟ ᱠᱚᱣᱟ, ᱢᱮᱱᱠᱷᱟᱱ ᱤᱥᱚᱨ ᱴᱷᱮᱱ ᱪᱮᱫ ᱞᱮᱠᱟᱛᱮ ᱠᱚ ᱟᱛᱟᱝ ᱚᱪᱚᱜᱼᱟ, ᱚᱱᱟ ᱫᱚ ᱵᱟᱠᱚ ᱵᱟᱰᱟᱭᱟ᱾ ᱥᱚᱨᱤ, ᱤᱥᱚᱨ ᱫᱚ ᱢᱟᱱᱣᱟ ᱠᱚ ᱪᱮᱫ ᱞᱮᱠᱟᱛᱮ ᱫᱷᱚᱨᱚᱢ ᱢᱮᱱᱛᱮᱭᱮ ᱟᱛᱟᱝ ᱠᱚᱣᱟ, ᱚᱱᱟ ᱠᱟᱛᱷᱟ ᱞᱩᱛᱩᱨᱟᱜ ᱵᱟᱝ ᱠᱟᱛᱮ ᱩᱱᱠᱩ ᱫᱚ ᱟᱠᱚᱣᱟᱜ ᱠᱩᱨᱩᱢᱩᱴᱩ ᱛᱮ ᱫᱷᱚᱨᱚᱢ ᱩᱫᱩᱜᱚᱜ ᱢᱮᱱ ᱡᱚᱝ ᱠᱟᱱ ᱠᱚ ᱛᱟᱦᱮᱸ ᱠᱟᱱᱟ᱾ ᱚᱱᱟ ᱛᱮᱜᱮ ᱤᱥᱚᱨ ᱚᱠᱟᱴᱟᱜ ᱯᱚᱱᱛᱷᱟ ᱛᱮ ᱢᱟᱱᱣᱟ ᱫᱷᱚᱨᱚᱢ ᱢᱮᱱᱛᱮᱭᱮ ᱟᱸᱜᱚᱪᱮ, ᱚᱱᱟ ᱫᱚ ᱵᱟᱠᱚ ᱢᱟᱱᱟᱣ ᱞᱮᱫᱟ᱾ ᱱᱚᱰᱮ ᱵᱚᱱ ᱧᱮᱞᱮᱫ ᱠᱟᱱᱟ ᱡᱮ ᱢᱟᱱᱣᱟ ᱠᱚᱫᱚ ᱟᱠᱚᱣᱟᱜ ᱫᱷᱚᱨᱚᱢ ᱜᱮ ᱟᱥᱚᱞ ᱠᱚ ᱢᱮᱛᱟᱣᱫᱟ, ᱟᱠᱚᱣᱟᱜ ᱠᱩᱨᱩᱢᱩᱴᱩ ᱛᱮ ᱫᱷᱚᱨᱚᱢᱚᱜ ᱠᱚ ᱦᱩᱫᱤᱥ ᱠᱮᱫᱟ᱾ ᱢᱮᱱᱠᱷᱟᱱ ᱱᱚᱣᱟ ᱫᱚ ᱥᱚᱭᱛᱟᱱᱟᱜ ᱪᱟᱞ ᱠᱟᱱᱟ᱾ ᱟᱨ ᱛᱮᱦᱮᱧ ᱫᱚ ᱥᱚᱭᱛᱟᱱ ᱮᱲᱮ ᱫᱷᱚᱨᱚᱢᱮ ᱯᱟᱥᱱᱟᱣᱮᱫ ᱠᱟᱱᱟ᱾ ᱚᱱᱟ ᱛᱮᱜᱮ ᱟᱵᱚ ᱫᱚ ᱥᱚᱱᱛᱚᱨ ᱛᱟᱦᱮᱱ ᱡᱟᱹᱨᱩᱲ ᱛᱟᱵᱚᱱᱟ᱾ ᱟᱵᱚ ᱫᱚ ᱮᱠᱮᱱ ᱵᱤᱥᱣᱟᱥ ᱛᱮ, ᱡᱤᱥᱩ ᱨᱮ ᱵᱤᱥᱣᱟᱥ ᱛᱮ ᱟᱵᱚ ᱫᱚᱵᱚᱱ ᱫᱷᱚᱨᱚᱢ ᱫᱚᱵᱚᱱ ᱦᱩᱭ ᱫᱟᱲᱮᱭᱟᱜᱼᱟ᱾ ᱟᱵᱚᱣᱟᱜ ᱠᱩᱨᱩᱢᱩᱴᱩ, ᱟᱵᱚᱣᱟᱜ ᱵᱩᱜᱤ ᱠᱟᱹᱢᱤ, ᱚᱱᱟ ᱫᱚ ᱫᱷᱚᱨᱚᱢ ᱵᱟᱭ ᱦᱩᱭ ᱦᱚᱪᱚ ᱫᱟᱲᱮᱭᱟᱵᱚᱱᱟ᱾ ᱛᱮᱥᱟᱨᱟᱜ ᱵᱚᱱ ᱧᱮᱞᱮᱫ ᱠᱟᱱᱟ, ᱥᱚᱭᱛᱟᱱ ᱴᱷᱮᱱ ᱫᱚ ᱮᱲᱮ ᱢᱟᱱᱰᱤᱨ ᱦᱚᱸ ᱢᱮᱱᱟᱜᱼᱟ᱾ ᱦᱮᱸ, ᱮᱲᱮ ᱵᱤᱥᱣᱟᱥᱤ ᱠᱚ ᱢᱮᱱᱟᱜᱼᱟ ᱩᱱᱤ ᱴᱷᱮᱱ, ᱩᱱᱤ ᱫᱚ ᱮᱲᱮ ᱫᱷᱚᱨᱚᱢᱮ ᱯᱟᱥᱱᱟᱣᱟ᱾ ᱤᱱᱟᱹ ᱠᱟᱛᱮ ᱵᱚᱱ ᱧᱮᱞᱮᱫ ᱠᱟᱱᱟ, ᱩᱱᱤ ᱴᱷᱮᱱ ᱫᱚ ᱮᱲᱮ ᱢᱟᱱᱰᱤᱨ ᱦᱚᱸ ᱢᱮᱱᱟᱜᱼᱟ᱾ ᱟᱨ ᱡᱚᱦᱚᱱ ᱥᱚᱫᱚᱨ ᱯᱩᱛᱷᱤ ᱟᱨ ᱚᱱᱟ ᱨᱮᱭᱟᱜ ᱫᱚᱥᱟᱨ ᱦᱟᱹᱴᱤᱧ 9 ᱠᱟᱹᱞᱤ ᱵᱚᱱ ᱯᱟᱲᱦᱟᱣᱮᱫ ᱠᱟᱱ ᱠᱷᱟᱱ, ᱚᱸᱰᱮ ᱫᱚ ᱚᱞ ᱠᱟᱱᱟ, "ᱟᱢᱟᱜ ᱠᱚᱥᱴᱚ ᱟᱨ ᱨᱮᱸᱜᱮᱡ ᱨᱮᱭᱟᱜ ᱠᱟᱛᱷᱟᱧ ᱵᱟᱰᱟᱭ ᱜᱮᱭᱟ, ᱢᱮᱱᱠᱷᱟᱱ ᱮᱱᱦᱚᱸ ᱟᱢ ᱫᱚᱢ ᱠᱤᱥᱟᱹᱬ ᱜᱮᱭᱟ᱾ ᱟᱯᱱᱟᱨ ᱛᱮ ᱡᱤᱦᱩᱫᱤ ᱠᱚ ᱧᱩᱢᱩᱜᱚᱜ ᱠᱟᱱ, ᱢᱮᱱᱠᱷᱟᱱ ᱡᱤᱦᱩᱫᱤ ᱠᱚ ᱵᱟᱝ ᱠᱟᱱ, ᱵᱤᱪᱠᱚᱢ ᱥᱚᱭᱛᱟᱱ ᱫᱚᱞ ᱨᱮᱱ ᱠᱟᱱ ᱠᱚ, ᱩᱱᱠᱩ ᱫᱚ ᱟᱢ ᱩᱯᱚᱨ ᱛᱮ ᱚᱠᱟ ᱠᱚ ᱨᱚᱲᱮᱫ ᱠᱟᱱ, ᱚᱱᱟ ᱫᱚᱧ ᱵᱟᱰᱟᱭ ᱜᱮᱭᱟ᱾" ᱱᱚᱰᱮ ᱫᱚ ᱢᱤᱫᱴᱮᱱ ᱜᱮ ᱠᱟᱛᱷᱟ ᱱᱚᱰᱮ ᱵᱚᱱ ᱧᱮᱞᱟ ᱡᱮ ᱥᱚᱭᱛᱟᱱᱟᱜ ᱫᱚᱞ ᱨᱮᱱ, ᱢᱮᱛᱟᱜ ᱢᱮ, ᱥᱚᱭᱛᱟᱱᱟᱜ ᱦᱚᱸ ᱫᱚᱞ ᱢᱮᱱᱟᱜ ᱛᱟᱭᱟ, ᱥᱚᱭᱛᱟᱱᱟᱜ ᱦᱚᱸ ᱢᱟᱱᱰᱤᱨ ᱢᱮᱱᱟᱜ ᱛᱟᱭᱟ᱾ ᱟᱨ ᱩᱱᱤ ᱫᱚ ᱚᱸᱰᱮ ᱩᱱᱤ ᱨᱮᱱ ᱪᱮᱞᱟ ᱠᱚᱫᱚ ᱩᱱᱤ ᱠᱚ ᱥᱮᱵᱟᱣᱟᱭ ᱠᱟᱱᱟ᱾ ᱚᱱᱟ ᱤᱭᱟᱹ ᱛᱮᱜᱮ ᱟᱵᱚ ᱫᱚ ᱥᱚᱱᱛᱚᱨ ᱛᱟᱦᱮᱱ ᱡᱟᱹᱨᱩᱲ ᱠᱟᱱ ᱛᱟᱵᱚᱱᱟ᱾ ᱟᱵᱚᱣᱟᱜ ᱵᱷᱟᱨᱚᱛ ᱫᱤᱥᱚᱢ ᱨᱮᱦᱚᱸ ᱥᱮᱴᱮᱱᱤᱠ ᱪᱟᱨᱪ ᱢᱮᱱᱟᱜᱼᱟ᱾ ᱡᱟᱭᱜᱟ ᱡᱟᱭᱜᱟ ᱠᱚᱨᱮ ᱥᱮᱛᱟᱱ ᱠᱤ ᱠᱟᱞᱤᱥᱟ ᱥᱮ ᱥᱮᱛᱟᱱᱟᱜ ᱢᱟᱱᱰᱤᱨ ᱢᱮᱱᱟᱜᱼᱟ᱾ ᱚᱸᱰᱮ ᱫᱚ ᱥᱮᱛᱟᱱ ᱠᱚ ᱥᱮᱵᱟᱣᱟᱭ ᱠᱟᱱᱟ᱾ ᱡᱮᱞᱮᱠᱟ ᱟᱵᱚ ᱫᱚ ᱜᱤᱨᱡᱟᱹ ᱨᱮ ᱡᱤᱥᱩ ᱵᱚᱱ ᱥᱮᱵᱟᱣᱟᱭ ᱠᱟᱱᱟ, ᱚᱱᱠᱟᱜᱮ ᱚᱱᱟ ᱢᱟᱱᱰᱤᱨ ᱨᱮᱫᱚ, ᱥᱮᱛᱟᱱᱟᱜ ᱢᱟᱱᱰᱤᱨ ᱨᱮᱫᱚ ᱥᱮᱛᱟᱱ ᱠᱚ ᱥᱮᱨᱮᱧᱮᱭᱟ, ᱫᱩᱨᱟᱹᱝᱮᱭᱟ ᱟᱨ ᱩᱱᱤ ᱠᱚ ᱥᱮᱵᱟᱣᱟᱭ ᱠᱟᱱᱟ᱾ ᱚᱱᱟ ᱛᱮᱜᱮ ᱟᱵᱚ ᱫᱚ ᱡᱟᱜᱽᱣᱟᱨ ᱛᱟᱦᱮᱱ ᱡᱟᱹᱨᱩᱲ ᱠᱟᱱ ᱛᱟᱵᱚᱱᱟ᱾ ᱮᱱᱛᱮ ᱥᱚᱭᱛᱟᱱ ᱫᱚ ᱛᱮᱦᱮᱧ ᱚᱱᱟᱭ ᱠᱩᱨᱩᱢᱩᱴᱩᱭᱟ, ᱢᱚᱡᱽ ᱢᱟᱱᱰᱤᱨ ᱨᱮᱦᱚᱸ ᱟᱡ ᱨᱮᱱ ᱦᱚᱲ ᱠᱚ ᱡᱮᱢᱚᱱᱮ ᱫᱚᱦᱚ ᱠᱚ, ᱢᱚᱡᱽ ᱵᱤᱥᱣᱟᱥᱤ ᱠᱚ ᱛᱟᱞᱟᱨᱮ ᱡᱮᱢᱚᱱ ᱮᱲᱮ ᱵᱤᱥᱣᱟᱥᱤ ᱠᱚᱭ ᱦᱩᱭ ᱦᱚᱪᱚ᱾ ᱟᱫᱚ ᱟᱵᱚ ᱫᱚ ᱱᱚᱣᱟ ᱤᱭᱟᱹ ᱛᱮᱦᱚᱸ ᱡᱟᱜᱣᱟᱨ ᱛᱟᱦᱮᱱ ᱡᱟᱹᱨᱩᱲ ᱠᱟᱱ ᱛᱟᱵᱚᱱᱟ᱾ ᱯᱟᱹᱦᱤᱞᱟᱜ ᱫᱚᱵᱚᱱ ᱧᱮᱞ ᱠᱮᱫᱟ, ᱪᱮᱫᱟᱜ ᱡᱮ ᱩᱱᱤ ᱴᱷᱮᱱ ᱮᱲᱮᱭᱟᱜ ᱢᱮᱱᱟᱜᱼᱟ᱾ ᱟᱫᱚ ᱚᱱᱟ ᱮᱲᱮᱭᱟᱜ ᱡᱮᱢᱚᱱ ᱟᱵᱚᱣᱟᱜ ᱡᱤᱭᱚᱱ ᱨᱮ ᱟᱞᱚᱭ ᱟᱹᱜᱩᱭ᱾ ᱟᱨ ᱤᱱᱟᱹ ᱠᱟᱛᱮ ᱟᱵᱚ ᱫᱚ ᱱᱚᱣᱟ ᱤᱭᱟᱹ ᱛᱮᱦᱚᱸ ᱡᱟᱜᱣᱟᱨ ᱡᱟᱹᱨᱩᱲ ᱠᱟᱱ ᱛᱟᱵᱚᱱᱟ, ᱡᱮᱢᱚᱱ ᱩᱱᱤ ᱫᱚ ᱟᱡ ᱨᱮᱱ ᱦᱚᱲ ᱠᱚ ᱟᱵᱚ ᱛᱟᱞᱟᱨᱮ ᱟᱞᱚᱭ ᱟᱹᱜᱩ ᱠᱚ, ᱡᱮᱢᱚᱱ ᱥᱚᱭᱛᱟᱱ ᱨᱮᱱ ᱦᱚᱲ ᱠᱚ ᱟᱵᱚᱣᱟᱜ ᱢᱟᱹᱰᱤᱨ ᱠᱚᱨᱮ ᱡᱮᱢᱚᱱ ᱟᱞᱚ ᱠᱚ ᱵᱚᱞᱚᱜ᱾ ᱟᱫᱚ ᱥᱚᱭᱛᱟᱱ ᱫᱚ ᱛᱤᱨᱮ ᱱᱚᱣᱟ ᱠᱚᱭ ᱪᱤᱠᱟ ᱫᱟᱲᱮᱭᱟᱜᱼᱟ? ᱛᱤᱱᱨᱮ ᱟᱵᱚ ᱫᱚᱵᱚᱱ ᱡᱟᱹᱯᱤᱫᱟ᱾ ᱟᱫᱚ ᱚᱱᱟ ᱛᱮᱜᱮ ᱟᱵᱚ ᱫᱚ ᱮᱛᱚᱦᱚᱵ ᱨᱮᱜᱮ ᱵᱚᱱ ᱜᱟᱞᱢᱟᱨᱟᱜ ᱠᱟᱱᱟ, ᱮᱛᱚᱦᱚᱵ ᱠᱷᱚᱱ ᱵᱚᱱ ᱜᱟᱞᱢᱟᱨᱟᱜ ᱠᱟᱱᱟ ᱡᱮ ᱟᱵᱚ ᱫᱚ ᱡᱟᱜᱣᱟᱨ ᱛᱟᱦᱮᱱ ᱡᱟᱹᱨᱩᱲ ᱠᱟᱱ ᱛᱟᱵᱚᱱᱟ᱾ ᱡᱟᱜᱣᱟᱨ ᱵᱚᱱ ᱛᱟᱦᱮᱱ ᱠᱷᱟᱱ ᱥᱚᱭᱛᱟᱱ ᱱᱚᱣᱟ ᱫᱚ ᱵᱟᱭ ᱠᱟᱹᱢᱤ ᱫᱟᱲᱮᱭᱟᱜᱼᱟ᱾ ᱡᱟᱹᱯᱤᱫ ᱨᱮᱭᱟᱜ ᱢᱟᱱᱮ ᱫᱚ ᱠᱟᱱᱟ ᱡᱮ ᱟᱯᱱᱟᱨᱟᱜ ᱫᱷᱚᱨᱚᱢ ᱡᱤᱭᱚᱱ ᱵᱟᱵᱚᱫ ᱛᱮ ᱟᱹᱰᱤ ᱱᱤᱪᱤᱱᱛ ᱛᱟᱦᱮᱱ, ᱡᱤᱣᱤ ᱥᱮᱫ ᱞᱮᱠᱟᱛᱮ ᱟᱹᱰᱤ ᱱᱤᱪᱤᱱᱛ ᱛᱟᱦᱮᱱ, ᱥᱮᱵᱚᱱ ᱢᱮᱱᱟ ᱞᱟᱯᱟᱨᱣᱟᱦ ᱡᱤᱵᱚᱱ ᱠᱷᱮᱢᱟᱣ᱾ ᱟᱫᱚ ᱛᱤᱱᱨᱮ ᱟᱵᱚ ᱫᱚᱵᱚᱱ ᱱᱚᱝᱠᱟ ᱵᱚᱱ ᱡᱤᱵᱚᱱ ᱵᱚᱱ ᱠᱷᱮᱢᱟᱣᱟ, ᱛᱚᱵᱮ ᱠᱷᱟᱱ ᱥᱚᱭᱛᱟᱱ ᱫᱚ ᱟᱹᱛᱮ ᱧᱟᱢᱟ ᱟᱨ ᱟᱭᱟᱜ ᱠᱟᱹᱢᱤᱭ ᱠᱟᱹᱢᱤᱭᱟ᱾ ᱚᱱᱟ ᱛᱮᱜᱮ ᱟᱵᱚ ᱫᱚ ᱟᱯᱱᱟᱨᱟᱜ ᱡᱤᱭᱚᱱ ᱨᱮ, ᱵᱮᱠᱛᱤᱜᱚᱛ ᱡᱤᱵᱚᱱ ᱨᱮ, ᱥᱮ ᱢᱟᱱᱮ ᱯᱟᱨᱥᱚᱱᱟᱞ ᱞᱟᱭᱤᱯᱷ ᱨᱮ ᱡᱟᱜᱣᱟᱨ ᱛᱟᱦᱮᱱ ᱡᱟᱹᱨᱩᱲ ᱠᱟᱱ ᱛᱟᱵᱚᱱᱟ᱾ ᱱᱚᱣᱟ ᱦᱚᱸ ᱵᱟᱝ ᱦᱩᱫᱤᱥ ᱡᱟᱹᱨᱩᱲ ᱠᱟᱱ ᱛᱟᱵᱚᱱᱟ, ᱤᱧ ᱫᱚᱧ ᱠᱮᱴᱮᱡ ᱜᱮᱭᱟ ᱢᱮᱱᱛᱮ᱾ ᱱᱚᱣᱟ ᱦᱚᱸ ᱵᱟᱝ ᱟᱯᱱᱟᱨᱟᱜ ᱢᱚᱱᱮ ᱨᱮ ᱱᱚᱣᱟ ᱫᱚ ᱵᱟᱝ ᱦᱩᱫᱤᱥ ᱡᱟᱹᱨᱩᱲ ᱠᱟᱱᱟ, ᱵᱟᱝ, ᱥᱚᱭᱛᱟᱱ ᱤᱧ ᱫᱚ ᱵᱟᱭ ᱞᱮᱴᱮᱡᱤᱧᱟᱹ ᱢᱮᱱᱛᱮ᱾ ᱵᱟᱭᱵᱮᱞᱮ ᱢᱮᱱᱮᱫ ᱠᱟᱱᱟ, ᱯᱟᱹᱦᱤᱞ ᱠᱚᱨᱤᱱᱛᱷᱤ ᱟᱨ 10 ᱦᱟᱹᱴᱤᱧ 12 ᱠᱟᱹᱞᱤ ᱢᱮᱱᱫᱟ, ᱚᱱᱟᱛᱮ ᱡᱟᱦᱟᱸᱭ ᱠᱟᱡᱟᱠ ᱛᱮᱭᱮ ᱛᱤᱸᱜᱩ ᱟᱠᱟᱱᱟ ᱢᱮᱱᱛᱮᱭᱮ ᱢᱚᱱᱮ ᱡᱚᱝ ᱠᱟᱱ ᱠᱷᱟᱱ, ᱮᱸᱰᱮᱠᱷᱟᱱ ᱩᱱᱤ ᱫᱚᱭ ᱥᱚᱱᱛᱚᱨᱚᱜ ᱢᱟ, ᱡᱮᱢᱚᱱ ᱟᱞᱚᱭ ᱵᱷᱤᱸᱫᱟᱹᱲᱚᱜ᱾ ᱟᱹᱰᱤ ᱯᱩᱥᱴᱟᱹᱣ ᱜᱮᱭᱟ᱾ ᱛᱤᱱᱨᱮ ᱟᱵᱚ ᱫᱚᱵᱚᱱ ᱢᱮᱱᱟ, "ᱵᱟᱝ, ᱤᱧ ᱫᱚᱧ ᱴᱷᱤᱠ ᱜᱮᱭᱟ", ᱩᱱ ᱨᱮᱜᱮ ᱟᱵᱚ ᱫᱚᱵᱚᱱ ᱟᱹᱰᱤᱡ ᱫᱟᱲᱮᱭᱟᱜᱼᱟ, ᱥᱚᱭᱛᱟᱱᱮ ᱵᱩᱞᱟᱹᱣ ᱫᱟᱲᱮᱭᱟᱵᱚᱱᱟ᱾ ᱚᱱᱟ ᱛᱮᱜᱮ ᱟᱯᱱᱟᱨᱟᱜ ᱵᱮᱠᱛᱤᱜᱚᱛ ᱡᱤᱭᱚᱱ ᱨᱮ ᱟᱵᱚ ᱫᱚ ᱡᱟᱜᱣᱟᱨ ᱛᱟᱦᱮᱱ ᱡᱟᱹᱨᱩᱲ ᱠᱟᱱ ᱛᱟᱵᱚᱱᱟ᱾ ᱫᱚᱥᱟᱨᱟᱜ ᱫᱚ ᱟᱵᱚᱣᱟᱜ ᱜᱷᱟᱨᱚᱸᱡᱽ ᱨᱮ, ᱜᱷᱟᱨᱚᱸᱡᱽ ᱞᱟᱹᱜᱤᱫ ᱦᱚᱸ ᱡᱟᱜᱣᱟᱨᱚᱜ ᱡᱟᱹᱨᱩᱲ ᱠᱟᱱ ᱛᱟᱵᱚᱱᱟ᱾ ᱵᱤᱥᱮᱥ ᱠᱟᱛᱮ ᱟᱵᱚᱨᱮᱱ ᱜᱤᱫᱽᱨᱟᱹ ᱠᱚ ᱞᱟᱹᱜᱤᱫ ᱟᱵᱚ ᱫᱚ ᱡᱟᱜᱣᱟᱨᱚᱜ ᱡᱟᱹᱨᱩᱲ ᱠᱟᱱ ᱛᱟᱵᱚᱱᱟ᱾ ᱵᱟᱭᱵᱮᱞ ᱨᱮ ᱢᱤᱫᱴᱮᱱ ᱡᱚᱵ ᱧᱩᱛᱩᱢᱟᱱ ᱦᱚᱲ ᱵᱟᱵᱚᱫ ᱛᱮᱵᱚᱱ ᱯᱟᱲᱦᱟᱣᱮᱫ ᱠᱟᱱᱟ ᱢᱟᱨᱮ ᱱᱤᱭᱚᱢ ᱨᱮ᱾ ᱩᱱᱤ ᱫᱚ ᱟᱡ ᱨᱮᱱ ᱜᱤᱫᱽᱨᱟᱹ ᱠᱚ ᱞᱟᱹᱜᱤᱫ, ᱜᱷᱟᱨᱚᱸᱡᱽ ᱞᱟᱹᱜᱤᱫ ᱮ ᱡᱟᱜᱣᱟᱨᱚᱜ ᱠᱟᱱ ᱛᱟᱦᱮᱸᱜᱼᱟ᱾ ᱵᱟᱭᱵᱮᱞ ᱨᱮ ᱚᱞ ᱠᱟᱱᱟ, ᱩᱱᱤ ᱫᱚ ᱟᱹᱰᱤ ᱫᱷᱚᱨᱚᱢ ᱦᱚᱲᱮ ᱛᱟᱦᱮᱸ ᱠᱟᱱᱟ᱾ ᱩᱱᱤ ᱞᱮᱠᱟᱱ ᱫᱷᱚᱨᱚᱢ ᱦᱚᱲ ᱵᱟᱠᱚ ᱛᱟᱦᱮᱸ ᱠᱟᱱᱟ᱾ ᱟᱫᱚ ᱯᱟᱹᱦᱤᱞ ᱦᱟᱹᱴᱤᱧ 5ᱭᱟᱜ ᱠᱟᱹᱞᱤ ᱨᱮᱵᱚᱱ ᱯᱟᱲᱦᱟᱣ ᱧᱟᱢᱮᱫ ᱠᱟᱱᱟ, ᱩᱱᱠᱩᱣᱟᱜ ᱵᱷᱚᱡᱽ ᱨᱮᱭᱟᱜ ᱫᱤᱱ ᱠᱚ ᱥᱟᱹᱛ ᱞᱮᱱᱠᱷᱟᱱ ᱡᱚᱵ ᱫᱚ ᱩᱱᱠᱩ ᱦᱚᱦᱚ ᱟᱹᱜᱩ ᱠᱟᱛᱮᱭᱮ ᱥᱚᱱᱚᱛᱮᱫ ᱠᱚ ᱛᱟᱦᱮᱸ ᱠᱟᱱᱟ᱾ ᱩᱱᱤ ᱫᱚ ᱥᱮᱛᱟᱜ ᱨᱮ ᱩᱱᱠᱩ ᱞᱟᱹᱜᱤᱫ ᱢᱤᱢᱤᱫ ᱜᱚᱴᱮᱱ ᱠᱟᱛᱮ ᱡᱮᱨᱮᱫᱚᱜ ᱥᱟᱢᱟᱝᱚᱜ ᱯᱚᱨᱚᱵᱮ ᱦᱩᱭ ᱦᱚᱪᱚᱭᱮᱫ ᱛᱟᱦᱮᱸ ᱠᱟᱱᱟ᱾ ᱩᱱᱤ ᱫᱚᱭ ᱦᱩᱫᱤᱥᱮᱫ ᱛᱟᱦᱮᱸ ᱠᱟᱱᱟ, ᱤᱧ ᱨᱮᱱ ᱦᱚᱯᱚᱱ ᱟᱨ ᱦᱚᱯᱚᱱ ᱮᱨᱟ ᱠᱚ ᱫᱚ ᱯᱟᱥᱮᱡ ᱠᱚ ᱠᱟᱹᱭ ᱟᱠᱟᱫᱟ ᱟᱨ ᱢᱚᱱᱮ ᱢᱚᱱᱮᱛᱮ ᱤᱥᱚᱨ ᱠᱚ ᱦᱮᱱᱚᱥᱛᱟ ᱟᱠᱟᱫᱮᱭᱟ᱾ ᱡᱚᱵ ᱫᱚ ᱱᱚᱝᱠᱟ ᱡᱟᱣ ᱜᱮᱭᱮ ᱠᱟᱹᱢᱤ ᱠᱟᱱ ᱛᱟᱦᱮᱸ ᱠᱟᱱᱟ᱾ ᱢᱮᱛᱟᱜ ᱢᱮ, ᱩᱱᱤ ᱡᱚᱵ ᱫᱚ ᱟᱡ ᱨᱮᱱ ᱜᱤᱫᱽᱨᱟᱹ ᱠᱚ ᱞᱟᱹᱜᱤᱫ, ᱜᱷᱟᱨᱚᱸᱡᱽ ᱞᱟᱹᱜᱤᱫ ᱡᱟᱜᱣᱟᱨ ᱦᱚᱲᱮ ᱛᱟᱦᱮᱸ ᱠᱟᱱᱟ᱾ ᱟᱨ ᱚᱱᱟ ᱛᱮᱜᱮ ᱩᱱᱠᱩ ᱞᱟᱹᱜᱤᱫ ᱩᱱᱤ ᱫᱚ ᱡᱮᱨᱮᱫᱚᱜ ᱥᱟᱢᱟᱝᱚᱜ ᱠᱚᱭ ᱥᱟᱢᱟᱝᱮᱫ ᱠᱟᱱ ᱛᱟᱦᱮᱸᱜᱼᱟ᱾ ᱱᱚᱣᱟ ᱦᱩᱫᱤᱥ ᱠᱟᱛᱮ ᱯᱟᱥᱮᱡ ᱤᱧ ᱨᱮᱱ ᱜᱤᱫᱽᱨᱟᱹ ᱠᱚᱠᱚ ᱠᱟᱹᱭ ᱵᱚᱛᱮᱡ ᱠᱟᱫᱟ᱾ ᱫᱩᱞᱟᱹᱲᱤ ᱠᱚ, ᱟᱵᱚᱨᱮᱱ ᱜᱤᱫᱽᱨᱟᱹ ᱠᱚ ᱞᱟᱹᱜᱤᱫ ᱵᱟᱵᱚᱱ ᱡᱟᱜᱣᱟᱨ ᱠᱷᱟᱱ ᱥᱚᱭᱛᱟᱱ ᱫᱚ ᱩᱱᱠᱩᱭ ᱦᱟᱛ ᱠᱚᱣᱟ, ᱥᱚᱭᱛᱟᱱ ᱫᱚ ᱟᱭᱟᱜ ᱜᱚᱵᱚᱞ ᱨᱮ ᱤᱫᱤ ᱠᱚᱣᱟ ᱟᱨᱮ ᱵᱟᱹᱲᱤᱡ ᱠᱚ ᱛᱟᱵᱚᱱᱟ᱾ ᱚᱱᱟ ᱤᱭᱟᱹ ᱛᱮᱜᱮ ᱟᱵᱚ ᱫᱚ ᱡᱟᱜᱣᱟᱨᱚᱜ ᱡᱟᱹᱨᱩᱲ ᱠᱟᱱ ᱛᱟᱵᱚᱱᱟ᱾ ᱥᱚᱸᱜᱮᱛᱮ ᱢᱟᱰᱮᱨ ᱞᱟᱹᱜᱤᱫ ᱦᱚᱸ ᱡᱟᱜᱣᱟᱨᱚᱜ ᱡᱟᱹᱨᱩᱲ ᱠᱟᱱ ᱛᱟᱵᱚᱱᱟ᱾ ᱟᱵᱚ ᱫᱚ ᱜᱤᱨᱡᱟᱹ ᱨᱮ ᱵᱚᱱ ᱡᱟᱨᱣᱟᱜ ᱠᱟᱱᱟ, ᱟᱵᱚ ᱫᱚ ᱠᱚᱭ ᱡᱚᱝ ᱛᱮ ᱢᱤᱢᱤᱫ ᱮᱴᱟᱜ ᱠᱚᱵᱚᱱ ᱥᱮᱯᱮᱧ ᱨᱟᱠᱟᱵᱚᱜ ᱢᱟ᱾ ᱟᱨ ᱡᱟ ᱟᱵᱚᱣᱟᱜ ᱜᱤᱨᱡᱟᱹ ᱠᱚᱨᱮ ᱢᱚᱡᱽ ᱛᱮ ᱠᱚᱭ ᱡᱚᱝ ᱡᱤᱭᱚᱱ ᱦᱚᱲ ᱵᱚᱱ ᱦᱩᱭᱩᱜ ᱢᱟ᱾ ᱟᱨ ᱥᱚᱱᱚᱛ ᱡᱤᱣᱤ ᱛᱮ ᱯᱮᱨᱮᱡ ᱠᱟᱛᱮ ᱤᱥᱚᱨ ᱵᱟᱵᱟ ᱫᱮᱵᱟ ᱥᱮᱵᱟ ᱦᱚᱲ ᱵᱚᱱ ᱦᱩᱭᱩᱜ ᱢᱟ᱾ ᱛᱤᱨᱮ ᱱᱚᱝᱠᱟ ᱵᱚᱱ ᱡᱟᱜᱣᱟᱨᱟ, ᱥᱚᱭᱛᱟᱱ ᱩᱥᱟᱹᱨᱟ ᱵᱟᱭ ᱞᱮᱴᱮᱡ ᱵᱚᱱᱟ᱾ ᱫᱚᱥᱟᱨᱟᱜ ᱫᱚᱵᱚᱱ ᱧᱮᱞᱟ, ᱯᱟᱹᱦᱤᱞᱟᱜ ᱫᱚᱵᱚᱱ ᱧᱮᱞ ᱠᱮᱫᱟ ᱟᱵᱚ ᱫᱚ ᱡᱟᱜᱣᱟᱨ ᱛᱟᱦᱮᱱ ᱡᱟᱹᱨᱩᱲ ᱠᱟᱱ ᱛᱟᱵᱚᱱᱟ᱾ ᱫᱚᱥᱟᱨᱟᱜ ᱫᱚ ᱱᱚᱣᱟ ᱵᱚᱱ ᱧᱮᱞᱟ ᱡᱮ ᱜᱩᱦᱩᱢ ᱟᱨ ᱥᱟᱢᱟ ᱜᱷᱟᱥ ᱫᱚ ᱪᱮᱫ ᱠᱟᱱᱟ ᱢᱮᱱᱛᱮ᱾ ᱜᱩᱦᱩᱢ ᱫᱚ ᱵᱟᱧᱪᱟᱣ ᱧᱟᱢ ᱦᱚᱲ ᱠᱟᱱᱟ ᱠᱚ, ᱚᱠᱚᱭ ᱫᱚ ᱡᱤᱥᱩ ᱨᱮᱠᱚ ᱯᱟᱹᱛᱭᱟᱹᱜ ᱠᱟᱱ ᱟᱨ ᱥᱟᱹᱨᱤᱜᱮ ᱢᱚᱱ ᱠᱚ ᱟᱹᱪᱩᱨ ᱟᱠᱟᱫ ᱟᱨ ᱵᱟᱧᱪᱟᱣ ᱠᱚ ᱧᱟᱢ ᱟᱠᱟᱫ, ᱩᱱᱠᱩ ᱠᱟᱱᱟ ᱠᱚ᱾ ᱢᱟᱨᱮ ᱱᱤᱭᱚᱢ ᱨᱮ ᱤᱥᱚᱨ ᱨᱮᱱ ᱦᱚᱲ ᱠᱚᱫᱚ ᱤᱥᱚᱨᱟᱜ ᱨᱟᱡᱽ ᱨᱮ, ᱵᱤᱥᱮᱥ ᱠᱟᱛᱮ ᱵᱚᱱ ᱢᱮᱱ ᱞᱮᱠᱷᱟᱱ ᱤᱥᱨᱟᱭᱮᱞ ᱠᱚᱫᱚ, ᱩᱱᱠᱩ ᱫᱚ ᱫᱟᱨᱠᱷᱟ ᱵᱟᱜᱽᱣᱟᱱ ᱨᱮ ᱨᱮᱭᱟᱜ ᱫᱟᱨᱠᱷᱟ ᱱᱟᱹᱲᱤ ᱛᱩᱞᱩᱡ ᱠᱚ ᱡᱩᱲᱤ ᱦᱚᱪᱚ ᱟᱠᱟᱱᱟ, ᱛᱩᱞᱱᱟ ᱦᱚᱪᱚ ᱟᱠᱟᱱᱟ᱾ ᱢᱟᱛᱷᱟᱭ ᱵᱷᱟᱜᱮ ᱥᱚᱢᱵᱟᱫ 20 ᱯᱟᱹᱦᱤᱞ ᱦᱟᱹᱴᱤᱧ 33 ᱠᱟᱹᱞᱤ ᱠᱷᱚᱱ 34 ᱠᱟᱹᱞᱤ ᱨᱮ ᱚᱱᱟ ᱡᱤᱱᱤᱥ ᱵᱚᱱ ᱧᱟᱢᱮᱫ ᱠᱟᱱᱟ᱾ ᱱᱟᱣᱟ ᱱᱤᱭᱚᱢ ᱨᱮᱫᱚ ᱤᱥᱚᱨᱟᱜ ᱨᱟᱡᱽ ᱨᱮᱱ ᱦᱚᱲ ᱠᱚᱫᱚ ᱠᱷᱮᱛ ᱨᱮ ᱚᱢᱚᱱᱚᱜ ᱠᱟᱱ ᱜᱩᱦᱩᱢ ᱛᱩᱞᱩᱡ ᱵᱚᱱ ᱛᱩᱞᱱᱟ ᱦᱚᱪᱚ ᱟᱠᱟᱱᱟ ᱥᱮᱵᱚᱱ ᱡᱩᱲᱤ ᱦᱚᱪᱚ ᱟᱠᱟᱱᱟ᱾ ᱫᱟᱨᱠᱷᱟ ᱱᱟᱹᱲᱤ ᱫᱚ ᱵᱮᱲᱦᱟᱭ ᱛᱮᱠᱚ ᱮᱥᱮᱫ, ᱥᱮᱵᱚᱱ ᱢᱮᱱᱟ ᱜᱷᱮᱨᱟ ᱟᱹᱪᱩᱨᱮᱫ ᱠᱟᱱ ᱛᱟᱦᱮᱸᱜᱼᱟ᱾ ᱟᱨ ᱚᱱᱟ ᱨᱮᱫᱚ ᱮᱠᱮᱱ ᱡᱟᱹᱦᱩᱫᱤ ᱦᱚᱲ ᱠᱚᱠᱚ ᱛᱟᱦᱮᱸ ᱠᱟᱱᱟ᱾ ᱡᱮᱥᱟᱭᱟ ᱱᱟᱵᱤᱭᱟᱜ ᱯᱩᱛᱷᱤ ᱟᱨ ᱢᱚᱬᱮᱭᱟᱜ ᱦᱟᱹᱴᱤᱧ ᱨᱮᱦᱚᱸ ᱤᱥᱨᱟᱭᱮᱞᱤ ᱦᱚᱲ ᱠᱚᱫᱚ ᱠᱚ ᱫᱟᱨᱠᱷᱟ ᱱᱟᱹᱲᱤ ᱥᱮ ᱫᱟᱨᱠᱷᱟ ᱵᱟᱜᱽᱣᱟᱱ, ᱚᱱᱠᱟ ᱚᱱᱟ ᱡᱤᱱᱤᱥ ᱚᱸᱰᱮ ᱵᱚᱱ ᱯᱟᱲᱦᱟᱣ ᱧᱟᱢᱮᱫ ᱠᱟᱱᱟ᱾ ᱛᱚᱵᱮ ᱮᱠᱮᱱ ᱡᱤᱦᱩᱫᱤ ᱦᱚᱲ ᱠᱚ ᱛᱟᱦᱮᱱᱚᱜ ᱠᱟᱱ ᱛᱟᱦᱮᱸᱫ, ᱢᱮᱱᱠᱷᱟᱱ ᱱᱟᱣᱟ ᱱᱤᱭᱚᱢ ᱨᱮ ᱠᱷᱮᱛ ᱚᱠᱟ ᱠᱟᱱ, ᱚᱱᱟ ᱫᱚ ᱠᱷᱩᱞᱟᱹ ᱜᱮᱭᱟ ᱟᱨ ᱚᱱᱟ ᱨᱮᱫᱚ ᱡᱚᱛᱚ ᱡᱟᱹᱛ ᱦᱚᱲ ᱠᱚᱵᱚᱱ ᱥᱮᱞᱮᱫᱚᱜ ᱠᱟᱱᱟ᱾ ᱤᱱᱟᱹ ᱠᱟᱛᱮ ᱵᱚᱱ ᱧᱮᱞᱮᱫ ᱠᱟᱱᱟ, ᱥᱟᱢᱟ ᱜᱷᱟᱥ ᱫᱚ ᱪᱮᱫ ᱠᱟᱱᱟ? ᱱᱚᱣᱟ ᱥᱟᱢᱟ ᱜᱷᱟᱥ ᱫᱚ ᱢᱤᱫᱴᱮᱱ ᱚᱱᱠᱟᱱ ᱜᱷᱟᱥ ᱠᱟᱱᱟ, ᱚᱠᱟ ᱫᱚ ᱜᱩᱦᱩᱢ ᱞᱮᱠᱟ ᱜᱮ ᱧᱮᱞᱚᱜ᱾ ᱱᱚᱣᱟ ᱫᱚ ᱵᱤᱥᱟᱱ ᱜᱮᱭᱟ᱾ ᱡᱟᱦᱟᱸᱭ ᱡᱚᱢ ᱛᱮᱵᱟᱜ ᱞᱮᱠᱷᱟᱱ ᱦᱩᱭ ᱫᱟᱲᱮᱭᱟᱜᱼᱟ, ᱜᱚᱡ ᱦᱚᱸᱭ ᱜᱚᱡ ᱫᱟᱲᱮᱭᱟᱜᱼᱟ᱾ ᱱᱩᱠᱩ ᱫᱚ ᱚᱠᱚᱭ ᱠᱟᱱᱟ ᱠᱚ? ᱢᱟᱱᱰᱮ ᱨᱮ ᱱᱩᱠᱩ ᱫᱚ ᱩᱱᱠᱩ ᱮᱲᱮ ᱯᱟᱹᱛᱭᱟᱹᱣ ᱦᱚᱲ ᱠᱚ ᱠᱟᱱᱟ ᱠᱚ, ᱚᱠᱚᱭ ᱫᱚ ᱵᱟᱧᱪᱟᱣ ᱠᱚ ᱧᱟᱢ ᱟᱠᱟᱫ ᱞᱮᱠᱟ ᱠᱚ ᱩᱫᱩᱜᱚᱜ ᱠᱟᱱ, ᱡᱤᱥᱩ ᱨᱮ ᱥᱟᱹᱨᱤ ᱜᱮᱠᱚ ᱯᱟᱹᱛᱭᱟᱹᱜ ᱠᱟᱱᱟ, ᱚᱱᱠᱟ ᱠᱚ ᱩᱫᱩᱜᱚᱜ ᱠᱟᱱᱟ, ᱢᱮᱱᱠᱷᱟᱱ ᱩᱱᱠᱩ ᱫᱚ ᱵᱟᱠᱚ ᱵᱟᱧᱪᱟᱣ ᱠᱟᱱᱟ, ᱥᱟᱹᱨᱤ ᱵᱟᱧᱪᱟᱣ ᱵᱟᱠᱚ ᱧᱟᱢ ᱠᱟᱫᱟ᱾ ᱟᱥ ᱫᱚᱠᱚ ᱟᱥ ᱠᱟᱱᱟ ᱥᱮᱨᱢᱟ ᱡᱤᱭᱚᱱ ᱠᱚ ᱧᱟᱢᱟ, ᱢᱮᱱᱠᱷᱟᱱ ᱫᱷᱳᱠᱟ ᱨᱮ ᱢᱮᱱᱟᱜ ᱠᱚᱣᱟ, ᱢᱤᱫ ᱫᱤᱱ ᱱᱚᱨᱚᱠ ᱠᱚ ᱪᱟᱞᱟᱜᱼᱟ᱾ ᱫᱩᱲᱤ ᱠᱚ, ᱛᱮᱦᱮᱧ ᱪᱮᱫᱟᱜ ᱱᱚᱣᱟ ᱠᱚ ᱨᱚᱲ ᱨᱮᱭᱟᱜ ᱡᱟᱹᱨᱩᱲ ᱫᱚ ᱯᱟᱲᱟᱜ ᱠᱟᱱᱟ? ᱛᱮᱦᱮᱧ ᱫᱚ ᱪᱮᱫᱟᱜ ᱱᱚᱣᱟ ᱠᱚ ᱠᱟᱛᱷᱟ ᱵᱚᱱ ᱟᱸᱡᱚᱢᱮᱫ ᱠᱟᱱᱟ? ᱱᱚᱣᱟ ᱤᱭᱟᱹᱛᱮ, ᱡᱮᱢᱚᱱ ᱟᱵᱚ ᱫᱚ, ᱟᱵᱚ ᱴᱷᱤᱠ ᱴᱷᱤᱠ ᱵᱚᱱ ᱯᱟᱹᱛᱭᱟᱹᱜ ᱠᱟᱱᱟ ᱥᱮ ᱵᱟᱝ, ᱟᱵᱚ ᱫᱚ ᱴᱷᱤᱠ ᱴᱷᱤᱠ ᱵᱟᱧᱪᱟᱣ ᱵᱚᱱ ᱧᱟᱢ ᱟᱠᱟᱫᱟ ᱥᱮ ᱵᱟᱝ, ᱚᱱᱟ ᱵᱚᱱ ᱩᱨᱩᱢ ᱟᱨ ᱚᱱᱟ ᱠᱷᱟᱹᱴᱤ ᱛᱮᱫ ᱨᱮ ᱟᱵᱚ ᱫᱚ ᱠᱮᱴᱮᱡ ᱵᱚᱱ ᱛᱟᱦᱮᱱ᱾ ᱫᱚᱥᱟᱨ ᱠᱚᱨᱤᱱᱛᱷᱤ ᱛᱮ ᱟᱨ 13 ᱦᱟᱹᱴᱤᱧ 5ᱭᱟᱜ ᱠᱟᱹᱞᱤ ᱫᱚᱭ ᱢᱮᱱᱫᱟᱭ, ᱟᱯᱱᱟᱨ ᱜᱮ ᱵᱤᱰᱟᱹᱣ ᱟᱴᱠᱟᱨᱚᱜ ᱯᱮ, ᱢᱟᱹᱥᱤ ᱨᱮ ᱥᱟᱹᱨᱤ ᱵᱤᱥᱣᱟᱹᱥ ᱢᱮᱱᱟᱜ ᱛᱟᱯᱮᱭᱟ ᱥᱮ ᱵᱟᱝ? ᱟᱯᱱᱟᱨ ᱜᱮ ᱵᱤᱰᱟᱹᱣ ᱥᱟᱹᱵᱩᱫᱚᱜ ᱯᱮ᱾ ᱟᱯᱮ ᱫᱚ ᱪᱮᱫ ᱵᱟᱯᱮ ᱵᱩᱡᱷᱟᱹᱣ ᱮᱫᱟ ᱡᱤᱥᱩ ᱢᱟᱹᱥᱤ ᱫᱚ ᱟᱯᱮᱭᱟᱜ ᱚᱱᱛᱚᱨ ᱨᱮ ᱢᱮᱱᱟᱭᱟ ᱢᱮᱱᱛᱮ? ᱟᱨ ᱥᱟᱹᱵᱩᱫᱚᱜ ᱨᱮ ᱵᱮᱞ ᱢᱮᱱᱛᱮ ᱟᱞᱚᱯᱮ ᱴᱟᱨᱦᱟᱣ᱾ ᱥᱚᱨᱤ, ᱱᱚᱰᱮ ᱟᱹᱰᱤ ᱯᱩᱥᱴᱟᱹᱣ ᱜᱮᱭᱟ ᱡᱮ ᱢᱤᱫᱴᱮᱱ ᱦᱚᱲ ᱫᱚ ᱡᱩᱫᱤ ᱵᱤᱥᱣᱟᱹᱥᱤ ᱠᱟᱱ ᱠᱷᱟᱱ ᱟᱯᱱᱟᱨ ᱛᱮ ᱵᱟᱰᱟᱭᱚᱜ ᱢᱟ ᱡᱮ ᱩᱱᱤ ᱫᱚ ᱥᱟᱹᱨᱤ ᱵᱤᱥᱣᱟᱹᱥ ᱨᱮ ᱢᱮᱱᱟᱭᱟ ᱥᱮ ᱵᱟᱝ᱾ ᱱᱚᱰᱮ ᱠᱚ ᱟᱵᱚ ᱫᱚ ᱱᱚᱣᱟ ᱡᱟᱣᱜᱮ ᱱᱚᱣᱟ ᱦᱩᱫᱤᱥ ᱡᱟᱹᱨᱩᱲ ᱠᱟᱱ ᱛᱟᱵᱚᱱᱟ᱾ ᱫᱚᱥᱟᱨ ᱯᱟᱛᱨᱟᱥ ᱯᱟᱹᱦᱤᱞ ᱦᱟᱹᱴᱤᱧ ᱟᱨ 10 ᱠᱟᱹᱞᱤ ᱦᱚᱸᱭ ᱢᱮᱱᱫᱟᱭ, ᱚᱱᱟᱛᱮ ᱮ ᱵᱚᱭᱦᱟ ᱠᱚ, ᱥᱟᱹᱨᱤᱜᱮ ᱤᱥᱥᱚᱨ ᱫᱚ ᱟᱯᱮᱭᱮ ᱦᱚᱦᱚ ᱟᱠᱟᱫ ᱯᱮ ᱟᱨᱮ ᱵᱟᱪᱷᱟᱣ ᱟᱠᱟᱫ ᱯᱮ, ᱚᱱᱟ ᱠᱷᱟᱹᱴᱤ ᱦᱚᱪᱚᱭ ᱞᱟᱹᱜᱤᱫ ᱟᱨᱦᱚᱸ ᱵᱟᱹᱲᱛᱤ ᱡᱤᱫ ᱢᱚᱱᱟᱱ ᱠᱚ ᱦᱩᱭᱩᱜ ᱯᱮ᱾ ᱟᱨ ᱱᱚᱣᱟ ᱠᱚᱯᱮ ᱱᱚᱝᱠᱟ ᱞᱮᱠᱷᱟᱱ ᱛᱤᱥ ᱦᱚᱸ ᱚᱦᱚ ᱯᱮ ᱛᱚᱦᱚᱫ ᱞᱮᱱᱟ᱾ ᱛᱚᱵᱮ ᱟᱹᱰᱤ ᱯᱩᱥᱴᱟᱹᱣ ᱵᱚᱱ ᱧᱮᱞᱮᱫ ᱠᱟᱱᱟ ᱡᱮ ᱚᱠᱟ ᱞᱟᱹᱜᱤᱫ ᱤᱥᱥᱚᱨ ᱵᱟᱭ ᱦᱚᱦᱚ ᱟᱠᱟᱫ ᱵᱚᱱ, ᱥᱟᱹᱨᱤᱜᱮ ᱤᱥᱥᱚᱨ ᱵᱟᱭ ᱦᱚᱦᱚ ᱟᱠᱟᱫ ᱵᱚᱱ, ᱚᱱᱟ ᱫᱚ ᱟᱵᱚ ᱫᱚ ᱠᱷᱟᱹᱴᱤ ᱚᱪᱚᱭ ᱞᱟᱹᱜᱤᱫ ᱡᱤᱫ ᱥᱟᱞᱟᱜ ᱡᱤᱵᱚᱱ ᱠᱷᱮᱢᱟᱣ ᱡᱟᱹᱨᱩᱲ ᱠᱟᱱ ᱛᱟᱵᱚᱱᱟ᱾ ᱡᱮᱢᱚᱱ ᱟᱵᱚᱣᱟᱜ ᱯᱟᱹᱛᱭᱟᱹᱣ ᱫᱚ ᱠᱷᱟᱹᱴᱤ ᱜᱮᱭᱟ ᱢᱮᱱᱛᱮ ᱚᱱᱟ ᱥᱚᱫᱚᱨᱚᱜ᱾ ᱛᱚᱵᱮ ᱟᱵᱚ ᱫᱚ ᱱᱚᱣᱟ ᱤᱭᱟᱹ ᱛᱮᱜᱮ ᱟᱵᱚ ᱫᱚ ᱪᱤᱠᱟ ᱡᱟᱹᱨᱩᱲ ᱠᱟᱱ ᱛᱟᱵᱚᱱᱟ? ᱟᱵᱚ ᱫᱚ ᱥᱚᱱᱛᱚᱨ ᱦᱚᱸ ᱛᱟᱦᱮᱱ ᱡᱟᱹᱨᱩᱲ ᱠᱟᱱ ᱛᱟᱵᱚᱱᱟ᱾ ᱟᱫᱚ ᱱᱚᱣᱟ ᱥᱟᱢᱟ ᱜᱷᱟᱥ ᱟᱨ ᱜᱩᱦᱩᱢ ᱫᱚ ᱪᱤᱠᱟ ᱛᱮᱵᱚᱱ ᱩᱨᱩᱢᱟ? ᱯᱟᱹᱦᱤᱞ ᱨᱮᱧ ᱞᱟᱹᱭᱮᱫ ᱵᱚᱱᱟ ᱡᱮ ᱮᱛᱚᱦᱚᱵ ᱨᱮᱫᱚ ᱵᱟᱝ ᱩᱨᱩᱢᱚᱜᱼᱟ᱾ ᱦᱮᱸ? ᱛᱤᱱ ᱦᱟᱹᱵᱤᱡ ᱱᱚᱣᱟ ᱫᱚ ᱵᱟᱝ ᱜᱮᱞᱮᱜᱼᱟ ᱟᱨ ᱵᱟᱝ ᱵᱤᱞᱤᱜᱼᱟ, ᱩᱱ ᱦᱟᱹᱵᱤᱡ ᱫᱚ ᱵᱟᱝ ᱩᱨᱩᱢᱚᱜᱼᱟ᱾ ᱢᱮᱱᱠᱷᱟᱱ ᱛᱤᱨᱮ ᱜᱮᱞᱮ ᱞᱮᱱᱠᱷᱟᱱ, ᱛᱚᱵᱮ ᱠᱷᱟᱱ ᱚᱱᱟ ᱫᱚ ᱩᱨᱩᱢᱚᱜᱼᱟ᱾ ᱜᱩᱦᱩᱢ ᱫᱚ ᱜᱩᱦᱩᱢ ᱠᱟᱱᱟ ᱟᱨ ᱥᱟᱢᱟ ᱜᱷᱟᱥ ᱫᱚ ᱡᱩᱫᱟᱹ ᱜᱮᱭᱟ ᱢᱮᱱᱛᱮ᱾ ᱥᱟᱶᱛᱮ ᱱᱚᱣᱟ ᱵᱚᱱ ᱧᱮᱞᱟ, ᱛᱤᱨᱮ ᱜᱩᱦᱩᱢ ᱜᱮᱞᱮᱜᱼᱟ, ᱟᱫᱚ ᱚᱱᱟ ᱫᱚ ᱵᱤᱞᱤᱜ ᱚᱠᱛᱮ ᱚᱱᱟ ᱫᱚ ᱞᱤᱣᱟᱹᱫᱚᱜᱼᱟ, ᱚᱛ ᱡᱷᱩᱠᱟᱹᱜᱼᱟ᱾ ᱢᱮᱱᱠᱷᱟᱱ ᱥᱟᱢᱟ ᱜᱷᱟᱥ ᱫᱚ ᱚᱱᱠᱟ ᱥᱤᱫᱷᱟᱹ ᱜᱮ ᱛᱟᱦᱮᱱᱟ᱾ ᱟᱨ ᱚᱱᱟ ᱨᱮᱫᱚ ᱫᱟᱱᱟ ᱦᱚᱸ ᱱᱚᱝᱠᱟ ᱫᱚ ᱵᱟᱝ ᱛᱟᱦᱮᱱᱟ᱾ ᱛᱚᱵᱮ ᱱᱚᱝᱠᱟ ᱛᱮᱵᱚᱱ ᱩᱨᱩᱢᱟ ᱢᱟᱹᱱᱰᱤ ᱨᱮ ᱚᱠᱚᱭ ᱠᱟᱱᱟᱭ ᱥᱟᱹᱨᱤ ᱵᱤᱥᱣᱟᱹᱥᱤ, ᱚᱠᱚᱭ ᱠᱟᱱᱟᱭ ᱮᱲᱮ ᱵᱤᱥᱣᱟᱹᱥᱤ, ᱩᱱᱠᱩᱣᱟᱜ ᱡᱤᱭᱚᱱ ᱨᱮᱭᱟᱜ ᱡᱚ ᱛᱮ ᱟᱵᱚ ᱫᱚᱵᱚᱱ ᱩᱨᱩᱢ᱾ ᱡᱤᱥᱩ ᱢᱟᱹᱥᱤ ᱦᱚᱸ ᱱᱚᱣᱟ ᱜᱮ ᱢᱮᱱ ᱠᱟᱫᱟ ᱡᱮ ᱩᱱᱠᱩᱣᱟᱜ ᱡᱚ ᱛᱮᱯᱮ ᱩᱨᱩᱢ ᱠᱚᱣᱟ᱾ ᱢᱤᱫᱴᱮᱱ ᱢᱚᱡᱽ ᱵᱤᱥᱣᱟᱹᱥᱤ ᱨᱮᱫᱚ ᱩᱱᱤ ᱫᱚ ᱥᱚᱱᱚᱛ ᱡᱤᱣᱤ ᱨᱮᱭᱟᱜ ᱡᱚ ᱠᱚ ᱛᱟᱦᱮᱱᱟ, ᱵᱷᱟᱹᱜᱤ ᱠᱟᱹᱢᱤ ᱨᱮᱭᱟᱜ ᱡᱚ ᱛᱟᱦᱮᱱᱟ, ᱢᱚᱡᱽ ᱪᱟᱞ ᱪᱚᱞᱚᱱ ᱛᱟᱦᱮᱱᱟ, ᱢᱚᱱ ᱟᱹᱪᱩᱨ ᱟᱠᱟᱫ ᱨᱮᱭᱟᱜ ᱡᱚ ᱧᱮᱞᱚᱜᱚᱜᱼᱟ᱾ ᱢᱮᱱᱠᱷᱟᱱ ᱮᱲᱮ ᱵᱤᱥᱣᱟᱹᱥᱤ ᱨᱮᱫᱚ, ᱥᱮᱵᱚᱱ ᱢᱮᱱᱟ, ᱵᱤᱱ ᱵᱟᱧᱪᱟᱣ ᱦᱚᱲ ᱠᱚᱨᱮ ᱫᱚ ᱚᱱᱟ ᱠᱚ ᱡᱤᱱᱤᱥ ᱫᱚ ᱵᱟᱝ ᱧᱮᱞᱚᱜᱚᱜᱼᱟ᱾ ᱚᱱᱟ ᱛᱮᱜᱮ ᱟᱵᱚ ᱫᱚ ᱛᱮᱦᱮᱧ ᱱᱚᱣᱟ ᱠᱚ ᱠᱟᱛᱷᱟ ᱵᱚᱱ ᱟᱸᱡᱚᱢᱮᱫ ᱠᱟᱱᱟ, ᱡᱮᱢᱚᱱ ᱟᱵᱚ ᱟᱯᱱᱟᱨᱟᱜ ᱡᱤᱭᱚᱱ ᱵᱚᱱ ᱟᱴᱠᱟᱨ᱾ ᱟᱫᱚ ᱥᱚᱭᱛᱟᱱ ᱫᱚ ᱤᱥᱚᱨᱟᱜ ᱠᱟᱹᱢᱤ ᱨᱟᱹᱯᱩᱫ ᱨᱮᱭᱟᱜ ᱮ ᱯᱚᱱᱛᱷᱟᱭᱮᱫ ᱠᱟᱱᱟ᱾ ᱥᱮᱵᱚᱱ ᱢᱮᱱᱟ, ᱥᱚᱭᱛᱟᱱ ᱫᱚ ᱪᱮᱫᱟᱜ ᱥᱟᱢᱟ ᱜᱷᱟᱥ ᱫᱚᱭ ᱮᱨᱮᱫ ᱠᱟᱱᱟ ᱛᱮᱦᱮᱧ? ᱱᱚᱣᱟ ᱤᱭᱟᱹᱛᱮ, ᱮᱱᱛᱮ ᱩᱱᱤ ᱫᱚ ᱤᱥᱚᱨᱟᱜ ᱠᱟᱹᱢᱤ ᱵᱟᱹᱲᱤᱡ ᱨᱮᱭᱟᱜ ᱥᱟᱱᱟ ᱢᱮᱱᱟᱜ ᱛᱟᱭᱟ᱾ ᱮᱫᱮᱱ ᱵᱟᱜᱽᱣᱟᱱ ᱨᱮ ᱯᱟᱹᱦᱤᱞ ᱜᱚ ᱵᱟᱵᱟ ᱩᱱᱠᱤᱱ ᱫᱚᱭ ᱟᱹᱰᱤᱡ ᱠᱮᱫ ᱠᱤᱱᱟ᱾ ᱤᱥᱚᱨᱟᱜ ᱠᱟᱹᱢᱤ ᱚᱸᱰᱮ ᱩᱱᱤ ᱫᱚᱭ ᱯᱚᱱᱛᱷᱟ ᱵᱟᱹᱲᱤᱡ ᱨᱮᱭᱟᱜ ᱮ ᱠᱩᱨᱩᱢᱩᱴᱩ ᱠᱮᱫᱟ᱾ ᱟᱨ ᱩᱱᱤ ᱢᱟᱭ ᱡᱤᱣᱤ, ᱢᱮᱛᱟᱜ ᱢᱮ, ᱦᱟᱣᱟᱭ ᱵᱟᱦᱠᱟᱣ ᱠᱮᱫᱮᱭᱟ, ᱟᱹᱰᱤᱡ ᱠᱮᱫᱮᱭᱟ᱾ ᱡᱩᱫᱤ ᱡᱮᱱᱮᱥᱤᱥ 3 ᱦᱟᱹᱴᱤᱧ ᱟᱨ 4ᱟᱜ ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱩᱱᱨᱮ ᱵᱤᱧ ᱫᱚ ᱢᱟᱭ ᱡᱤᱣᱤ ᱢᱮᱛᱟ ᱫᱮᱭᱟ, ᱛᱤᱥ ᱦᱚᱸ ᱵᱟᱝᱟ, ᱟᱵᱮᱱ ᱫᱚ ᱵᱟᱵᱮᱱ ᱜᱩᱡᱩᱜᱼᱟ᱾ ᱤᱥᱚᱨᱮ ᱢᱮᱛᱟᱜ ᱠᱤᱱ ᱛᱟᱦᱮᱸᱜᱼᱟ, ᱢᱟᱱᱟ ᱫᱟᱨᱮ, ᱚᱱᱟ ᱫᱟᱨᱮ ᱨᱮᱭᱟᱜ ᱡᱚ ᱫᱚ ᱟᱞᱚᱵᱮᱱ ᱡᱚᱢᱟ, ᱮᱱᱛᱮ ᱵᱮᱱ ᱡᱚᱢ ᱞᱮᱠᱷᱟᱡ ᱠᱷᱟᱹᱴᱤ ᱜᱮᱵᱮᱱ ᱜᱩᱡᱩᱜᱼᱟ᱾ ᱥᱚᱭᱛᱟᱱ ᱫᱚᱭ ᱢᱮᱛᱟᱜ ᱠᱤᱱᱟ, ᱵᱟᱵᱮᱱ ᱜᱩᱡᱩᱜᱼᱟ, ᱟᱵᱮᱱᱟᱜ ᱢᱮᱫ ᱥᱟᱲᱚᱜ ᱛᱟᱵᱮᱱᱟ ᱟᱨ ᱤᱥᱚᱨ ᱵᱟᱨᱟᱵᱟᱨᱤ ᱵᱮᱱ ᱦᱩᱭᱩᱜᱼᱟ᱾ ᱢᱤᱫᱴᱮᱱ ᱢᱟᱨᱟᱝ ᱮᱲᱮ ᱠᱟᱛᱷᱟᱭ ᱨᱚᱲ ᱠᱮᱫᱟ᱾ ᱩᱱᱠᱤᱱᱟᱜ ᱢᱮᱫ ᱥᱟᱲᱮᱱ ᱛᱟᱹᱠᱤᱱ ᱜᱮᱭᱟ, ᱢᱮᱱᱠᱷᱟᱱ ᱤᱥᱥᱚᱨ ᱵᱟᱨᱟᱵᱟᱨᱤ ᱫᱚ ᱵᱟᱹᱠᱤᱱ ᱦᱩᱭ ᱞᱮᱱᱟ᱾ ᱵᱤᱪᱠᱚᱢ ᱤᱥᱥᱚᱨᱟᱜ ᱢᱩᱴᱷᱟᱹᱱ ᱟᱨ ᱩᱨᱜᱟᱹᱱ ᱚᱠᱟ ᱩᱱᱠᱤᱱ ᱨᱮ ᱛᱟᱦᱮᱸ ᱠᱟᱱ, ᱚᱱᱟ ᱦᱚᱸ ᱵᱷᱚᱥᱴᱚᱭᱮᱱ ᱛᱟᱹᱠᱤᱱᱟ᱾ ᱟᱨ ᱩᱱᱠᱤᱱ ᱫᱚ ᱞᱟᱦᱟ ᱛᱮᱦᱚᱸ ᱩᱞᱩᱢ ᱠᱤᱱ ᱛᱟᱦᱮᱸ ᱠᱟᱱᱟ, ᱢᱮᱱᱠᱷᱟᱱ ᱵᱟᱹᱠᱤᱱ ᱞᱟᱡᱟᱜ ᱠᱟᱱ ᱛᱟᱦᱮᱸᱜᱼᱟ᱾ ᱢᱮᱱᱠᱷᱟᱱ ᱛᱟᱭᱚᱢ ᱛᱮᱫᱚ ᱠᱟᱹᱭ ᱨᱮ ᱧᱩᱨᱦᱟᱹᱭᱮᱱ ᱛᱟᱭᱚᱢ, ᱢᱟᱱᱟ ᱫᱟᱨᱮ ᱨᱮᱭᱟᱜ ᱡᱚ ᱡᱚᱢ ᱛᱟᱭᱚᱢ, ᱩᱱᱠᱤᱱ ᱫᱚ ᱞᱟᱡᱟᱜ ᱠᱤᱱ ᱫᱷᱩᱨᱟᱹᱣ ᱮᱱᱟ ᱟᱨ ᱵᱚᱛᱚᱨᱚᱜ ᱠᱤᱱ ᱫᱷᱩᱨᱟᱹᱣ ᱮᱱᱟ᱾ ᱫᱩᱲᱤ ᱠᱚ, ᱥᱚᱭᱛᱟᱱ ᱫᱚ ᱛᱮᱦᱮᱧ ᱤᱥᱥᱚᱨᱟᱜ ᱠᱟᱹᱢᱤ ᱛᱮᱦᱮᱧ ᱦᱚᱸ ᱵᱟᱹᱲᱤᱡ ᱨᱮᱭᱟᱜ ᱮ ᱠᱩᱨᱩᱢᱩᱴᱩᱭᱮᱫ ᱠᱟᱱᱟ᱾ ᱮᱛᱚᱦᱚᱵ ᱠᱷᱚᱱ ᱜᱮ ᱩᱱᱤ ᱫᱚ ᱵᱟᱹᱲᱤᱡ ᱨᱮᱭᱟᱜ ᱮ ᱠᱩᱨᱩᱢᱩᱴᱩᱭᱮᱫ ᱠᱟᱱᱟ᱾ ᱟᱯᱚᱥ ᱠᱟᱹᱢᱤ ᱯᱩᱛᱷᱤ ᱟᱨ ᱚᱱᱟ ᱨᱮᱭᱟᱜ 20 ᱦᱟᱹᱴᱤᱧ, 29 ᱠᱟᱹᱞᱤ ᱠᱷᱚᱱ 30 ᱠᱟᱹᱞᱤ, ᱯᱨᱮᱨᱤᱛ 20:29 ᱥᱮ 30 ᱨᱮᱫᱚ ᱢᱮᱱᱫᱟ, "ᱤᱧᱤᱧ ᱵᱟᱰᱟᱭᱟ ᱡᱮ ᱤᱧ ᱥᱮᱱ ᱛᱟᱭᱚᱢ ᱦᱚᱲ ᱠᱚ ᱫᱚ ᱦᱩᱸᱰᱟᱹᱨ ᱞᱮᱠᱟ ᱟᱯᱮ ᱛᱟᱞᱟ ᱨᱮᱠᱚ ᱦᱤᱡᱩᱜᱼᱟ ᱟᱨ ᱯᱟᱞ ᱨᱮᱱ ᱵᱷᱤᱰᱤ ᱠᱚᱠᱚ ᱞᱚᱠᱥᱟᱱ ᱠᱚᱣᱟ᱾ ᱟᱯᱮ ᱵᱷᱤᱛᱨᱤ ᱠᱷᱚᱱ ᱦᱚᱸ ᱦᱚᱲ ᱠᱚ ᱛᱤᱸᱜᱩᱱ ᱛᱮ ᱤᱥᱥᱚᱨᱟᱜ ᱥᱟᱹᱨᱤᱭᱟᱜ ᱛᱮ ᱫᱚ ᱮᱲᱮ ᱛᱮᱭᱟᱜ ᱵᱮᱱᱟᱣ ᱠᱚ ᱠᱩᱨᱩᱢᱩᱴᱩᱭᱟ, ᱡᱮᱢᱚᱱ ᱯᱟᱹᱛᱭᱟᱹᱣ ᱟᱠᱟᱱ ᱠᱚ ᱟᱠᱚ ᱥᱮᱡ ᱠᱚ ᱚᱨ ᱤᱫᱤ ᱫᱟᱲᱮᱭᱟᱠᱚ᱾" ᱤᱥᱥᱚᱨ ᱨᱮᱱ ᱜᱩᱞᱟᱢ ᱫᱚ ᱟᱡ ᱨᱮᱱ ᱦᱚᱲ ᱠᱚᱭ ᱢᱮᱛᱟ ᱠᱚ ᱠᱟᱱᱟ ᱡᱮ, "ᱤᱧ ᱪᱟᱞᱟᱣ ᱛᱟᱭᱚᱢ ᱦᱩᱸᱰᱟᱹᱨ ᱠᱚᱠᱚ ᱦᱤᱡᱩᱜᱼᱟ, ᱢᱮᱛᱟᱜ ᱢᱮ ᱮᱲᱮ ᱱᱟᱵᱤ ᱠᱚᱠᱚ ᱦᱤᱡᱩᱜᱼᱟ, ᱮᱲᱮ ᱪᱮᱪᱮᱫ ᱠᱚᱠᱚ ᱦᱤᱡᱩᱜᱼᱟ, ᱟᱨ ᱩᱱᱠᱩ ᱫᱚ ᱚᱠᱚᱭ ᱥᱟᱹᱨᱤᱭᱟᱜ ᱯᱟᱹᱛᱭᱟᱹᱣ ᱨᱮ ᱢᱮᱱᱟᱜ ᱠᱚ, ᱩᱱᱠᱩ ᱦᱚᱸᱠᱚ ᱟᱹᱰᱤᱡ ᱠᱚᱣᱟ᱾" ᱫᱚᱥᱟᱨ ᱛᱷᱤᱥᱚᱞᱚᱱᱤᱠᱚ ᱫᱚᱥᱟᱨ ᱦᱟᱹᱴᱤᱧ 7 ᱠᱟᱹᱞᱤ ᱫᱚ ᱢᱮᱱᱫᱟ, "ᱢᱮᱱᱠᱷᱟᱱ ᱚᱠᱚᱭ ᱩᱱᱤᱭᱮ ᱟᱠᱚᱴ ᱫᱚᱦᱚ ᱟᱠᱟᱫᱮ, ᱩᱱᱤ ᱟᱹᱣᱨᱤᱭᱮ ᱚᱪᱚᱜᱚᱜ ᱦᱟᱹᱵᱤᱡ ᱟᱠᱚᱴ ᱛᱮᱜᱮᱭᱮ ᱛᱟᱦᱮᱱᱟ, ᱟᱨ ᱚᱱᱟ ᱛᱟᱭᱚᱢ ᱫᱚ ᱩᱱᱤ ᱱᱚᱱᱚᱥᱴᱚ ᱨᱮᱱ ᱦᱚᱯᱚᱱᱮ ᱥᱚᱫᱚᱨᱚᱜᱼᱟ᱾" ᱛᱚᱵᱮ ᱟᱵᱚ ᱫᱚ ᱢᱩᱪᱟᱹᱫ ᱫᱤᱱ ᱨᱮᱵᱚᱱ ᱡᱤᱣᱮᱫᱚᱜ ᱠᱟᱱᱟ, ᱟᱨ ᱱᱚᱣᱟ ᱥᱚᱭᱛᱟᱱᱟᱜ ᱠᱟᱹᱢᱤ ᱫᱚ ᱛᱮᱦᱮᱧ ᱱᱚᱝᱠᱟ ᱞᱮᱠᱟᱛᱮ ᱦᱩᱭᱩᱜ ᱠᱟᱱᱟ᱾ ᱟᱫᱚ ᱢᱮᱱᱠᱷᱟᱱ ᱤᱥᱥᱚᱨ ᱫᱚ ᱢᱤᱫ ᱫᱤᱱ ᱚᱱᱟᱭ ᱵᱤᱪᱟᱹᱨᱮᱭᱟ, ᱚᱱᱠᱟᱱ ᱦᱚᱲ ᱠᱚᱭ ᱵᱤᱪᱟᱹᱨ ᱠᱚᱣᱟ᱾ ᱚᱱᱟ ᱛᱟᱭᱚᱢ ᱛᱮᱦᱚᱸ ᱵᱚᱱ ᱧᱮᱞᱟ ᱱᱟᱦᱟᱜ᱾ ᱫᱚᱥᱟᱨ ᱛᱷᱮᱥᱟᱞᱳᱱᱤᱠᱤ ᱫᱚᱥᱟᱨ ᱦᱟᱹᱴᱤᱧ ᱟᱨ 12 ᱠᱟᱹᱞᱤ ᱢᱮᱱᱫᱟ, ᱚᱠᱚᱭ ᱥᱟᱹᱨᱤᱭᱟᱜ ᱨᱮ ᱯᱟᱹᱛᱭᱟᱹᱣ ᱵᱟᱝ ᱠᱟᱛᱮ ᱵᱮᱦᱚᱠᱟᱜ ᱠᱟᱹᱢᱤ ᱨᱮ ᱨᱟᱹᱥᱠᱟᱹ ᱠᱚ ᱧᱟᱢᱮᱫ ᱠᱟᱱ, ᱩᱱᱠᱩ ᱥᱟᱱᱟᱢ ᱠᱚ ᱩᱱᱤ ᱫᱚᱭ ᱵᱤᱪᱟᱹᱨ ᱫᱩᱥᱤ ᱠᱚᱣᱟ᱾ ᱢᱤᱫ ᱫᱤᱱ ᱤᱥᱥᱚᱨ ᱵᱟᱵᱟ ᱫᱚᱭ ᱵᱤᱪᱟᱹᱨ ᱠᱚᱣᱟ᱾ ᱚᱱᱟ ᱤᱭᱟᱹ ᱛᱮᱜᱮ ᱟᱵᱚ ᱫᱚ ᱥᱚᱱᱛᱚᱨ ᱛᱟᱦᱮᱱ ᱡᱟᱹᱨᱩᱲ ᱠᱟᱱ ᱛᱟᱵᱚᱱᱟ᱾ ᱥᱚᱭᱛᱟᱱ ᱫᱚ ᱛᱮᱦᱮᱧ ᱱᱚᱣᱟ ᱠᱚᱭ ᱠᱩᱨᱩᱢᱩᱴᱩᱭᱮᱫᱟ, ᱤᱥᱚᱨᱟᱜ ᱠᱟᱹᱢᱤ ᱵᱟᱹᱲᱤᱡ ᱨᱮᱭᱟᱜ ᱮ ᱠᱩᱨᱩᱢᱩᱴᱩᱭᱮᱫ ᱠᱟᱱᱟ᱾ ᱟᱨ ᱚᱱᱟᱛᱮ ᱩᱱᱤ ᱫᱚ ᱥᱟᱢᱟ ᱜᱷᱟᱥ ᱨᱮᱭᱟᱜ ᱤᱛᱟᱹᱭ ᱮᱨᱮᱫ ᱠᱟᱱᱟ᱾ ᱤᱱᱟᱹ ᱠᱟᱛᱮ ᱟᱨ ᱢᱤᱫᱴᱮᱱ, ᱪᱮᱫᱟᱜ ᱩᱱᱤ ᱫᱚᱭ ᱱᱚᱝᱠᱟᱭᱮᱫᱟ ᱥᱚᱭᱛᱟᱱ ᱫᱚ? ᱮᱱᱛᱮ ᱩᱱᱤ ᱫᱚ ᱤᱥᱚᱨᱟᱜ ᱠᱟᱛᱷᱟᱭ ᱦᱤᱨᱠᱷᱟᱹᱣᱟᱜᱼᱟ, ᱩᱱᱤᱭᱟᱜ ᱦᱩᱠᱩᱢ ᱠᱚ, ᱟᱹᱱ ᱠᱚ ᱵᱟᱭ ᱠᱩᱥᱤᱭᱟᱜᱼᱟ, ᱚᱱᱟ ᱛᱮᱜᱮ ᱩᱱᱤ ᱫᱚᱭ ᱱᱚᱝᱠᱟᱭᱮᱫ ᱠᱟᱱᱟ᱾ ᱴᱷᱤᱠ ᱜᱮᱭᱟ, ᱛᱚᱵᱮ ᱛᱮᱥᱟᱨᱟᱜ ᱫᱚ ᱱᱚᱣᱟ ᱵᱚᱱ ᱧᱮᱞᱟ ᱡᱮ ᱢᱚᱡᱟᱜ ᱟᱨ ᱵᱟᱹᱲᱤᱡᱟᱜ ᱵᱟᱱᱟᱨ ᱜᱮ ᱥᱚᱸᱜᱮ ᱥᱚᱸᱜᱮ ᱛᱮ ᱛᱟᱦᱮᱱᱟ᱾ ᱫᱷᱟᱹᱨᱛᱤ ᱨᱮ ᱛᱮᱦᱮᱧ ᱢᱮᱱᱟᱜᱼᱟ, ᱟᱨ ᱚᱱᱟ ᱫᱚ ᱡᱤᱥᱩ ᱢᱟᱹᱥᱤ ᱟᱹᱣᱨᱤ ᱦᱤᱡᱩᱜ ᱦᱟᱹᱵᱤᱡ, ᱡᱩᱜᱽ ᱟᱹᱣᱨᱤ ᱢᱩᱪᱟᱹᱫᱚᱜ ᱦᱟᱹᱵᱤᱡ ᱛᱟᱦᱮᱱᱟ᱾ ᱦᱮᱸ, ᱡᱮᱞᱮᱠᱟ ᱵᱚᱱ ᱧᱮᱞ ᱠᱮᱫᱟ ᱡᱮ ᱥᱟᱢᱟ ᱜᱷᱟᱥ ᱟᱨ ᱜᱩᱦᱩᱢ ᱢᱤᱫ ᱛᱮᱜᱮ ᱪᱤᱠᱟᱹᱭᱮᱱᱟ? ᱦᱟᱨᱟᱭᱮᱱᱟ᱾ ᱟᱨ ᱢᱤᱫ ᱛᱮᱜᱮ ᱚᱢᱚᱱᱮᱱᱟ, ᱟᱨ ᱚᱱᱟ ᱫᱚ ᱢᱤᱫ ᱛᱮᱜᱮ ᱦᱟᱨᱟᱭᱮᱱᱟ᱾ ᱟᱨ ᱚᱱᱟ ᱫᱚ ᱟᱹᱣᱨᱤ ᱜᱮᱞᱮᱜ ᱦᱟᱹᱵᱤᱡ, ᱟᱹᱣᱨᱤ ᱵᱤᱞᱤᱜ ᱦᱟᱹᱵᱤᱡ ᱚᱱᱟ ᱫᱚ ᱵᱟᱝ ᱩᱨᱩᱢ ᱞᱮᱱᱟ᱾ ᱵᱟᱱᱟᱨ ᱜᱮ ᱢᱚᱡᱽ ᱧᱮᱞᱚᱜ ᱠᱟᱱ ᱛᱟᱦᱮᱸᱜᱼᱟ᱾ ᱚᱱᱟ ᱥᱟᱢᱟ ᱜᱷᱟᱥ ᱦᱚᱸ ᱜᱩᱦᱩᱢ ᱞᱮᱠᱟ ᱜᱮ ᱧᱮᱞᱚᱜ ᱠᱟᱱ ᱛᱟᱦᱮᱸᱜᱼᱟ᱾ ᱟᱨ ᱚᱱᱟ ᱛᱮᱜᱮ ᱚᱱᱟᱨᱮ ᱮᱛᱚᱦᱚᱵ ᱨᱮᱫᱚ ᱵᱟᱢ ᱵᱩᱡᱷᱟᱹᱣ ᱫᱟᱲᱮᱭᱟᱜᱼᱟ᱾ ᱛᱮᱦᱮᱧ ᱢᱟᱹᱱᱰᱤ ᱨᱮᱦᱚᱸ ᱱᱚᱝᱠᱟ ᱜᱮ᱾ ᱛᱮᱦᱮᱧ ᱚᱠᱚᱭ ᱠᱟᱱᱟᱭ ᱥᱟᱹᱨᱤ ᱵᱤᱥᱣᱟᱹᱥᱤ, ᱚᱠᱚᱭ ᱠᱟᱱᱟᱭ ᱵᱟᱧᱪᱟᱣ ᱦᱚᱲ, ᱚᱠᱚᱭ ᱠᱟᱱᱟᱭ ᱵᱤᱱ ᱵᱟᱧᱪᱟᱣ ᱦᱚᱲ, ᱩᱥᱟᱹᱨᱟ ᱵᱟᱵᱚᱱ ᱩᱨᱩᱢ ᱫᱟᱲᱮᱭᱟᱜᱼᱟ᱾ ᱟᱨ ᱢᱮᱱᱠᱷᱟᱱ ᱢᱤᱫ ᱫᱤᱱ ᱫᱚ ᱦᱟᱸᱜ ᱱᱚᱣᱟ ᱩᱨᱩᱢᱚᱜᱼᱟ᱾ ᱚᱱᱟ ᱨᱮᱭᱟᱜ ᱡᱚ ᱛᱮ, ᱚᱱᱟ ᱨᱮ ᱡᱚ ᱠᱚ ᱡᱩᱫᱤ ᱵᱟᱝ ᱥᱟᱵᱚᱜ ᱠᱷᱟᱱ, ᱚᱱᱟ ᱫᱚ ᱩᱨᱩᱢᱚᱜᱼᱟ᱾ ᱟᱫᱚ ᱚᱱᱟ ᱫᱚ ᱪᱤᱠᱟᱹᱜᱼᱟ? ᱚᱱᱟ ᱫᱚ ᱵᱷᱮᱜᱟᱨᱚᱜᱼᱟ᱾ ᱡᱚ ᱨᱮᱭᱟᱜ ᱢᱟᱱᱮ ᱥᱚᱱᱚᱛ ᱡᱤᱣᱤ ᱨᱮᱭᱟᱜ ᱡᱚ, ᱥᱚᱱᱚᱛ ᱡᱤᱣᱤ ᱛᱮ ᱯᱮᱨᱮᱡ ᱡᱤᱵᱚᱱ, ᱵᱩᱜᱤ ᱠᱟᱹᱢᱤ ᱨᱮᱭᱟᱜ ᱡᱚ, ᱢᱚᱱ ᱟᱹᱪᱩᱨ ᱠᱟᱜ ᱞᱮᱠᱟ ᱡᱤᱵᱚᱱ ᱧᱮᱞᱚᱜᱚᱜᱼᱟ᱾ ᱡᱟᱦᱟᱸᱭ ᱠᱚ ᱥᱟᱹᱨᱤ ᱵᱤᱥᱣᱟᱹᱥᱤ ᱠᱟᱱ, ᱩᱱᱠᱩᱣᱟᱜ ᱡᱤᱭᱚᱱ ᱨᱮᱫᱚ ᱚᱱᱟ ᱠᱚ ᱧᱮᱞᱚᱜᱚᱜᱼᱟ᱾ ᱢᱮᱱᱠᱷᱟᱱ ᱚᱠᱚᱭ ᱫᱚ ᱮᱠᱮᱱ ᱮᱲᱮ, ᱮᱠᱮᱱ ᱧᱩᱛᱩᱢ ᱛᱮᱫ ᱵᱤᱥᱣᱟᱹᱥᱤ, ᱧᱩᱛᱩᱢ ᱛᱮᱫ ᱤᱥᱟᱹᱭ ᱠᱟᱱ ᱠᱚ, ᱩᱱᱠᱩᱣᱟᱜ ᱡᱤᱭᱚᱱ ᱨᱮᱫᱚ ᱱᱚᱣᱟ ᱫᱚ ᱵᱟᱝ ᱧᱮᱞᱚᱜᱚᱜᱼᱟ᱾ ᱟᱫᱚ ᱠᱤᱥᱟᱹᱬ ᱫᱚ ᱚᱱᱟ ᱥᱟᱢᱟ ᱜᱷᱟᱥ ᱛᱩᱫ ᱦᱚᱸᱭ ᱢᱟᱱᱟ ᱠᱮᱫ ᱠᱚᱣᱟ, ᱡᱮᱢᱚᱱ ᱚᱱᱟ ᱥᱚᱸᱜᱮ ᱛᱮ ᱜᱩᱦᱩᱢ ᱟᱞᱚ ᱛᱩᱫᱩᱜ᱾ ᱛᱮᱦᱮᱧ ᱢᱟᱹᱱᱰᱤ ᱨᱮᱦᱚᱸ ᱱᱚᱣᱟ ᱫᱚᱥᱟ ᱜᱮ ᱢᱮᱱᱟᱜᱼᱟ᱾ ᱚᱱᱠᱟᱱ ᱮᱲᱮ ᱵᱤᱥᱣᱟᱹᱥᱤ ᱠᱚ ᱢᱮᱱᱟᱜ ᱠᱚ ᱛᱟᱵᱚᱱᱟ, ᱢᱮᱱᱠᱷᱟᱱ ᱵᱟᱵᱚᱱ ᱛᱩᱫ ᱜᱤᱰᱤ ᱫᱟᱲᱮᱭᱟᱠᱚᱣᱟ᱾ ᱪᱮᱫᱟᱜ ᱡᱮ ᱚᱱᱟ ᱥᱚᱸᱜᱮ ᱛᱮ ᱚᱱᱟ ᱵᱚᱱ ᱛᱩᱫ ᱜᱤᱰᱤ ᱠᱟᱜ ᱠᱷᱟᱱ, ᱚᱪᱚᱜ ᱠᱟᱜ ᱠᱷᱟᱱ, ᱟᱹᱰᱤ ᱫᱷᱟᱣ ᱫᱚ ᱢᱚᱡᱽ ᱦᱚᱲ ᱠᱚᱦᱚᱸ ᱩᱱᱠᱩ ᱥᱮᱫ ᱠᱚ ᱪᱟᱞᱟᱜᱼᱟ᱾ ᱟᱫᱚ ᱚᱱᱟ ᱤᱭᱟᱹ ᱛᱮᱜᱮ ᱵᱤᱪᱟᱹᱨ ᱫᱤᱱ ᱦᱟᱹᱵᱤᱡ ᱚᱱᱟ ᱫᱚ ᱟᱲᱟᱜ ᱠᱟᱜ ᱦᱩᱭᱩᱜᱼᱟ᱾ ᱚᱱᱟ ᱨᱮᱭᱟᱜ ᱢᱚᱛᱞᱚᱵ ᱱᱚᱣᱟ ᱫᱚ ᱵᱟᱝ ᱠᱟᱱᱟ ᱡᱮ ᱛᱤᱨᱮ ᱵᱟᱹᱲᱤᱡᱟᱜ ᱵᱚᱱ ᱧᱮᱞᱟ ᱢᱟᱹᱱᱰᱤ ᱨᱮ, ᱟᱫᱚ ᱰᱤᱥᱤᱯᱞᱤᱱ ᱦᱚᱸ ᱵᱟᱝ ᱰᱤᱥᱤᱯᱞᱤᱱ ᱡᱟᱹᱨᱩᱲ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱛᱤᱨᱮ ᱵᱟᱹᱲᱤᱡᱟᱜ ᱵᱚᱱ ᱧᱮᱞᱟ, ᱟᱵᱚ ᱫᱚ ᱰᱤᱥᱤᱯᱞᱤᱱ ᱡᱟᱹᱨᱩᱲ ᱠᱟᱱ ᱜᱮᱭᱟ, ᱢᱮᱱᱠᱷᱟᱱ ᱟᱵᱚ ᱫᱚ ᱛᱩᱫ ᱜᱤᱰᱤ ᱠᱟᱜ ᱫᱚ ᱵᱟᱝ ᱦᱩᱭᱩᱜᱼᱟ᱾ ᱪᱮᱫᱟᱜ ᱡᱮ ᱤᱥᱥᱚᱨ ᱵᱟᱵᱟ ᱠᱟᱱ ᱜᱮᱭᱟ ᱚᱱᱟ ᱨᱮᱱ, ᱚᱱᱟ ᱛᱩᱛᱩᱞᱤᱡ ᱫᱚ ᱟᱨ ᱚᱱᱟ ᱤᱨᱚᱜᱤᱡ ᱫᱚ᱾ ᱢᱤᱫ ᱫᱤᱱ ᱦᱤᱞᱳᱜ ᱚᱱᱟ ᱫᱚ ᱱᱟᱦᱟᱜ ᱮ ᱪᱤᱠᱟᱹᱭᱟ? ᱚᱱᱟ ᱯᱟᱹᱦᱤᱞᱮ ᱤᱨ ᱦᱚᱪᱚ ᱠᱚᱣᱟ ᱥᱟᱢᱟ ᱜᱷᱟᱥ, ᱟᱨ ᱚᱱᱟ ᱫᱚᱭ ᱵᱷᱮᱜᱟᱨ ᱦᱚᱪᱚ ᱠᱚᱣᱟ, ᱟᱨ ᱜᱩᱦᱩᱢ ᱟᱭᱟᱜ ᱠᱷᱟᱹᱨᱟᱹᱭ ᱨᱮ ᱡᱟᱨᱣᱟ ᱦᱚᱪᱚᱭᱟ᱾ ᱴᱷᱤᱠ ᱜᱮᱭᱟ, ᱛᱚᱵᱮ ᱱᱚᱣᱟ ᱥᱟᱞᱟᱜ ᱜᱮ ᱡᱩᱫᱤ 13 ᱦᱟᱹᱴᱤᱧ, ᱢᱟᱛᱷᱟᱭᱟᱜ ᱵᱷᱟᱜᱮ ᱥᱚᱢᱵᱟᱫ 13 ᱦᱟᱹᱴᱤᱧ, 30 ᱠᱟᱹᱞᱤ ᱟᱨ 40 ᱠᱟᱹᱞᱤ ᱠᱷᱚᱱ 42 ᱠᱟᱹᱞᱤ ᱵᱚᱱ ᱯᱟᱲᱦᱟᱣᱮᱫ ᱠᱟᱱ ᱠᱷᱟᱱ, ᱚᱸᱰᱮ ᱫᱚ ᱱᱚᱣᱟ ᱵᱚᱱ ᱧᱮᱞᱮᱫ ᱠᱟᱱᱟ, ᱯᱩᱱᱟᱜ ᱫᱚ ᱱᱚᱣᱟ ᱡᱤᱱᱤᱥ ᱵᱚᱱ ᱪᱮᱫ ᱠᱟᱱᱟ ᱡᱮ ᱢᱤᱫ ᱫᱤᱱ ᱵᱟᱹᱲᱤᱡᱟᱜ ᱨᱮᱭᱟᱜ ᱢᱩᱪᱟᱹᱫ ᱫᱚ ᱦᱤᱡᱩᱜᱼᱟ ᱱᱟᱦᱟᱜ᱾ ᱵᱟᱹᱲᱤᱡᱟᱜ ᱫᱚ ᱢᱤᱫ ᱫᱤᱱ ᱪᱟᱵᱟᱜᱼᱟ᱾ ᱡᱮ ᱟᱨ ᱪᱟᱥ ᱮᱨ ᱟᱠᱟᱱ ᱠᱷᱟᱱ ᱚᱱᱟ ᱨᱮᱭᱟᱜ ᱤᱨᱚᱜ ᱫᱤᱱ ᱫᱚ ᱦᱤᱡᱩᱜᱼᱟ ᱱᱟᱦᱟᱜ᱾ ᱜᱩᱦᱩᱢ ᱮᱨ ᱟᱠᱟᱱ ᱠᱷᱟᱱ ᱚᱱᱟ ᱨᱮᱭᱟᱜ ᱤᱨᱚᱜ ᱫᱤᱱ ᱫᱚ ᱦᱩᱭᱩᱜᱼᱟ᱾ ᱟᱨ ᱮᱱ ᱦᱤᱞᱳᱜ ᱫᱚ ᱪᱮᱫ ᱪᱤᱠᱟᱹᱜᱼᱟ? ᱥᱟᱢᱟ ᱜᱷᱟᱥ ᱫᱚ ᱡᱟᱨᱣᱟ ᱚᱪᱚᱜᱼᱟ ᱟᱨ ᱚᱱᱟ ᱫᱚ ᱟᱹᱴᱤᱜᱼᱟ ᱟᱨ ᱚᱱᱟ ᱫᱚ ᱥᱮᱸᱜᱮᱞ ᱨᱮ ᱟᱛᱟᱨ ᱜᱤᱰᱤᱜᱼᱟ᱾ ᱤᱱᱟᱹ ᱨᱮᱭᱟᱜ ᱜᱮ ᱠᱟᱹᱢᱤ, ᱚᱱᱟ ᱨᱮᱭᱟᱜ ᱠᱟᱹᱢᱤ ᱫᱚ ᱮᱱᱛᱮᱫ ᱤᱱᱟᱹ ᱜᱮ ᱢᱮᱱᱟᱜᱼᱟ᱾ ᱢᱮᱱᱠᱷᱟᱱ ᱜᱩᱦᱩᱢ ᱫᱚ ᱤᱥᱥᱚᱨ ᱵᱟᱵᱟ ᱠᱤᱥᱟᱹᱬ ᱟᱭᱟᱜ ᱠᱷᱟᱹᱨᱟᱹᱭ ᱨᱮᱭ ᱡᱟᱨᱣᱟᱭᱟ᱾ ᱟᱨ ᱩᱱᱠᱩ ᱫᱚ ᱤᱥᱥᱚᱨ ᱨᱮᱱ ᱚᱠᱚᱭ ᱫᱚ ᱥᱟᱹᱨᱤ ᱯᱟᱹᱛᱭᱟᱹᱣ ᱦᱚᱲ ᱠᱚ ᱠᱟᱱᱟ ᱠᱚ᱾ ᱟᱨ ᱤᱱᱟᱹ ᱠᱟᱛᱮ ᱩᱱᱠᱩ ᱫᱚ ᱡᱟᱭ ᱡᱩᱜᱽ ᱦᱟᱹᱵᱤᱡ ᱤᱥᱥᱚᱨᱟᱜ ᱨᱟᱡᱽ ᱨᱮ ᱩᱱᱠᱩ ᱫᱚᱠᱚ ᱛᱟᱦᱮᱱᱟ᱾ ᱟᱵᱚ ᱫᱚ ᱢᱩᱪᱟᱹᱫ ᱨᱮ ᱚᱱᱟ ᱠᱟᱹᱞᱤ ᱨᱮᱵᱚᱱ ᱧᱮᱞᱮᱫ ᱠᱟᱱᱟ ᱡᱮ ᱡᱟᱦᱟᱸᱭ ᱤᱥᱥᱚᱨ ᱨᱮᱱ ᱦᱚᱲ ᱠᱟᱱ ᱠᱚ, ᱩᱱᱠᱩ ᱫᱚ ᱥᱤᱧ ᱪᱟᱸᱫᱳ ᱨᱮᱭᱟᱜ ᱨᱟᱛ ᱞᱮᱠᱟ ᱩᱱᱠᱩ ᱫᱚᱠᱚ ᱢᱟᱨᱥᱟᱞᱚᱜᱼᱟ᱾ ᱟᱫᱚ ᱠᱷᱟᱴᱚ ᱛᱮ ᱛᱮᱦᱮᱧ ᱫᱚ ᱱᱚᱣᱟ ᱜᱮᱵᱚᱱ ᱧᱮᱞᱮᱫ ᱠᱟᱱᱟ ᱡᱮ ᱥᱟᱢᱟ ᱜᱷᱟᱥ, ᱜᱩᱦᱩᱢ ᱛᱟᱞᱟᱨᱮ ᱥᱟᱢᱟ ᱜᱷᱟᱥ ᱨᱮᱭᱟᱜ ᱠᱷᱚᱱ ᱫᱚ ᱱᱚᱣᱟ ᱜᱮᱵᱚᱱ ᱪᱮᱫ ᱮᱫ ᱠᱟᱱᱟ᱾ ᱯᱟᱹᱦᱤᱞ ᱠᱟᱛᱷᱟ ᱫᱚ ᱡᱮ ᱟᱵᱚ ᱫᱚ ᱡᱟᱜᱣᱟᱨ ᱛᱟᱦᱮᱱ ᱡᱟᱹᱨᱩᱲ ᱠᱟᱱ ᱛᱟᱵᱚᱱᱟ᱾ ᱟᱨ ᱱᱚᱣᱟ ᱦᱚᱸ ᱩᱨᱩᱢ ᱡᱟᱹᱨᱩᱲ ᱠᱟᱱ ᱛᱟᱵᱚᱱᱟ, ᱥᱟᱢᱟ ᱜᱷᱟᱥ ᱟᱨ ᱜᱩᱦᱩᱢ ᱫᱚ ᱪᱮᱫ ᱠᱟᱱᱟ ᱢᱮᱱᱛᱮ, ᱚᱱᱟ ᱵᱮᱥ ᱛᱮ ᱟᱵᱚ ᱫᱚ ᱩᱨᱩᱢ ᱡᱟᱹᱨᱩᱲ ᱠᱟᱱ ᱛᱟᱵᱚᱱᱟ᱾ ᱥᱚᱸᱜᱮ ᱛᱮ ᱱᱚᱣᱟ ᱦᱚᱸ ᱫᱤᱢᱟᱜᱽ ᱨᱮ ᱫᱚᱦᱚᱭ ᱡᱟᱹᱨᱩᱲ ᱠᱟᱱ ᱛᱟᱵᱚᱱᱟ ᱡᱮ ᱢᱚᱡᱟᱜ ᱟᱨ ᱮᱲᱮᱭᱟᱜ ᱱᱚᱣᱟ ᱫᱷᱟᱹᱨᱛᱤ ᱨᱮ ᱫᱚ ᱥᱚᱸᱜᱮ ᱥᱚᱸᱜᱮ ᱛᱮᱜᱮ ᱦᱟᱨᱟᱜᱼᱟ, ᱛᱟᱦᱮᱱᱟ᱾ ᱟᱨ ᱱᱚᱣᱟ ᱫᱷᱟᱹᱨᱛᱤ ᱥᱮ ᱵᱚᱱ ᱢᱮᱱᱟ ᱡᱩᱜᱽ ᱟᱹᱣᱨᱤ ᱢᱩᱪᱟᱹᱫᱚᱜ ᱦᱟᱹᱵᱤᱡ ᱚᱱᱟ ᱫᱚ ᱥᱚᱸᱜᱮ ᱛᱮᱜᱮ ᱛᱟᱦᱮᱱᱟ, ᱚᱱᱟ ᱫᱚ ᱵᱟᱝ ᱪᱟᱵᱟᱜᱼᱟ᱾ ᱟᱫᱚ ᱚᱱᱟ ᱛᱮᱜᱮ ᱡᱤᱥᱩ ᱨᱮᱵᱚᱱ ᱯᱟᱹᱛᱭᱟᱹᱜ ᱠᱟᱱ ᱟᱵᱚ ᱫᱚ ᱥᱚᱱᱛᱚᱨ ᱡᱤᱵᱚᱱ ᱠᱷᱮᱢᱟᱣ ᱡᱟᱹᱨᱩᱲ ᱠᱟᱱ ᱛᱟᱵᱚᱱᱟ᱾ ᱟᱨ ᱢᱩᱪᱟᱹᱫ ᱨᱮᱫᱚ ᱱᱚᱣᱟ ᱜᱮᱵᱚᱱ ᱪᱮᱫ ᱠᱟᱱᱟ, ᱢᱤᱫ ᱫᱤᱱ ᱫᱚ ᱵᱤᱪᱟᱹᱨ ᱦᱩᱭᱩᱜᱼᱟ, ᱢᱩᱪᱟᱹᱫ ᱦᱩᱭᱩᱜᱼᱟ᱾ ᱪᱟᱥ ᱥᱟᱢᱴᱟᱣ ᱫᱤᱱ ᱫᱚ ᱦᱤᱡᱩᱜ ᱠᱟᱱᱟ ᱱᱟᱦᱟᱜ᱾ ᱤᱥᱚᱨ ᱵᱟᱵᱟ ᱢᱚᱡᱽ ᱦᱚᱲ ᱠᱚ ᱫᱚ ᱮ ᱵᱷᱮᱜᱟᱨ ᱠᱚᱣᱟ, ᱟᱨ ᱢᱚᱡᱽ ᱦᱚᱲ ᱠᱚ ᱠᱷᱚᱱ ᱵᱟᱹᱲᱤᱡ ᱦᱚᱲ ᱠᱚᱭ ᱵᱷᱮᱜᱟᱨ ᱠᱚᱣᱟ, ᱟᱨ ᱩᱱᱠᱩ ᱫᱚ ᱡᱟᱭᱡᱩᱜᱽ ᱱᱚᱨᱚᱠ ᱨᱮ ᱪᱟᱞᱟᱜ ᱞᱟᱹᱜᱤᱫ ᱥᱮ ᱵᱚᱱ ᱢᱮᱱᱟ ᱚᱱᱛᱮ ᱩᱱᱠᱩ ᱫᱚᱭ ᱠᱷᱟᱫᱽᱞᱮ ᱠᱚᱣᱟ᱾ ᱚᱱᱛᱮ ᱩᱱᱠᱩ ᱫᱚ ᱚᱱᱟ ᱨᱮᱠᱚ ᱪᱟᱞᱟᱜᱼᱟ᱾ ᱢᱮᱱᱠᱷᱟᱱ ᱤᱥᱚᱨ ᱨᱮᱱ ᱦᱚᱲ ᱠᱚᱫᱚ ᱥᱮᱨᱢᱟ ᱡᱤᱭᱚᱱ ᱨᱮ ᱥᱩᱠ ᱨᱮᱠᱚ ᱛᱟᱦᱮᱱᱟ᱾ ᱟᱨ ᱵᱚᱱ ᱯᱟᱲᱦᱟᱣ ᱠᱮᱫᱟ ᱚᱸᱰᱮ ᱡᱮ ᱩᱱᱠᱩ ᱫᱚ ᱥᱤᱧ ᱪᱟᱸᱫᱚ ᱞᱮᱠᱟ ᱠᱚ ᱪᱟᱢᱠᱟᱜᱼᱟ, ᱩᱱᱠᱩ ᱞᱮᱠᱟ ᱩᱱᱠᱩᱣᱟᱜ ᱨᱟᱛ, ᱩᱱᱠᱩᱣᱟᱜ ᱡᱤᱭᱚᱱ ᱫᱚ ᱦᱩᱭᱩᱜᱼᱟ᱾ ᱟᱫᱚ ᱤᱥᱚᱨ ᱵᱟᱵᱟ ᱟᱵᱚ ᱜᱚᱲᱚ ᱟᱵᱚᱱ ᱢᱟ, ᱟᱵᱚ ᱫᱚ ᱢᱚᱡᱽ ᱜᱩᱦᱩᱢ ᱵᱟᱲᱮ ᱵᱚᱱ ᱦᱩᱭᱩᱜ ᱢᱟ, ᱥᱟᱢᱟ ᱜᱷᱟᱥ ᱟᱵᱚᱣᱟᱜ ᱡᱤᱭᱚᱱ ᱨᱮ ᱟᱞᱚ ᱦᱤᱡᱩᱜ ᱢᱟ, ᱜᱷᱟᱨᱚᱸᱡᱽ ᱨᱮ ᱟᱞᱚ ᱦᱤᱡᱩᱜ ᱢᱟ, ᱢᱟᱹᱱᱰᱤ ᱨᱮ ᱟᱞᱚ ᱦᱤᱡᱩᱜ ᱢᱟ᱾ ᱥᱚᱭᱛᱟᱱ ᱫᱚ ᱮᱲᱮᱭᱤᱡ ᱠᱟᱱᱟᱭ, ᱮᱲᱮ ᱤᱛᱟᱹᱭ ᱮᱨᱚᱭᱤᱡ ᱠᱟᱱᱟᱭ, ᱮᱲᱮ ᱡᱤᱱᱤᱥᱮ ᱟᱹᱜᱩᱭᱟ, ᱢᱮᱱᱠᱷᱟᱱ ᱟᱞᱚ ᱵᱚᱱ ᱵᱚᱞᱚᱜ ᱢᱟ᱾ ᱤᱥᱚᱨ ᱵᱟᱵᱟ ᱟᱵᱚ ᱡᱚᱛᱚ ᱠᱚ ᱚᱱᱟ ᱵᱟᱰᱟᱭ ᱨᱮᱭᱟᱜ, ᱩᱨᱩᱢ ᱨᱮᱭᱟᱜ ᱫᱟᱲᱮ ᱮᱢᱟ ᱵᱚᱱ ᱢᱟ᱾ ᱴᱷᱤᱠ ᱜᱮᱭᱟ, ᱤᱥᱚᱨ ᱵᱟᱵᱟ ᱟᱹᱰᱤ ᱟᱹᱰᱤ ᱥᱟᱨᱦᱟᱣ᱾ ᱫᱮᱞᱟ ᱵᱚᱱ ᱠᱚᱭᱟ᱾ ᱥᱮᱨᱢᱟ ᱨᱮᱱ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ᱾ ᱟᱢ ᱫᱚ ᱟᱢᱟᱜ ᱠᱟᱛᱷᱟ ᱠᱷᱚᱱ ᱜᱟᱱᱰᱚᱱ ᱨᱮᱢ ᱵᱷᱚᱨᱟᱫ ᱞᱮᱭᱟ, ᱟᱢᱨᱮᱱ ᱜᱩᱛᱤᱢ ᱞᱟᱲᱪᱟᱲ ᱠᱮᱫᱮᱭᱟ, ᱚᱱᱟᱛᱮ ᱟᱹᱰᱤ ᱟᱹᱰᱤ ᱞᱮ ᱥᱟᱨᱦᱟᱣᱮᱫ ᱢᱮ ᱠᱟᱱᱟ᱾ ᱟᱸᱡᱚᱢ, ᱟᱞᱮ ᱫᱚ ᱵᱟᱵᱟ ᱥᱟᱢᱟ ᱜᱩᱦᱩᱢ ᱛᱟᱞᱟᱨᱮ ᱥᱟᱢᱟ ᱜᱷᱟᱥ ᱵᱟᱵᱚᱫ ᱛᱮ ᱟᱞᱮ ᱫᱚᱞᱮ ᱜᱟᱞᱢᱟᱨᱟᱣ ᱮᱱᱟ᱾ ᱟᱨ ᱟᱞᱮ ᱫᱚ ᱱᱚᱣᱟ ᱜᱮᱞᱮ ᱪᱮᱫ ᱮᱫ ᱠᱟᱱᱟ ᱡᱮ ᱟᱞᱮ ᱫᱚ ᱡᱟᱣᱜᱮ ᱥᱚᱱᱛᱚᱨ ᱛᱟᱦᱮᱱ ᱡᱟᱹᱨᱩᱲ ᱠᱟᱱ ᱛᱟᱞᱮᱭᱟ, ᱡᱟᱜᱽᱣᱟᱨ ᱛᱟᱦᱮᱱ ᱡᱟᱹᱨᱩᱲ ᱠᱟᱱ ᱛᱟᱞᱮᱭᱟ᱾ ᱮᱱᱛᱮ ᱞᱮ ᱡᱟᱹᱯᱤᱫ ᱠᱷᱟᱱ ᱫᱷᱚᱨᱚᱢ ᱡᱤᱭᱚᱱ ᱨᱮ ᱥᱚᱭᱛᱟᱱ ᱫᱚ ᱟᱭᱟᱜ ᱠᱟᱹᱢᱤ ᱠᱟᱹᱢᱤᱭᱟ, ᱟᱭᱟᱜ ᱤᱛᱟᱹ, ᱮᱲᱮ ᱤᱛᱟᱹᱭ ᱮᱨᱟ᱾ ᱮ ᱯᱨᱚᱵᱷᱩ, ᱟᱞᱮ ᱫᱚ ᱜᱩᱦᱩᱢ ᱟᱨ ᱥᱟᱢᱟ ᱜᱷᱟᱥ ᱵᱤᱥ ᱛᱮ ᱩᱨᱩᱢ ᱞᱟᱹᱜᱤᱫ ᱜᱚᱲᱚ ᱟᱞᱮ ᱢᱮ᱾ ᱮ ᱵᱟᱵᱟ, ᱱᱚᱣᱟ ᱦᱚᱸᱞᱮ ᱵᱟᱰᱟᱭ, ᱱᱚᱣᱟ ᱦᱚᱸ ᱵᱟᱰᱟᱭ ᱥᱟᱶᱛᱮ ᱟᱞᱮ ᱫᱚ ᱡᱤᱭᱚᱱ ᱠᱷᱮᱢᱟᱣ ᱨᱮ ᱜᱚᱲᱚ ᱟᱞᱮ ᱢᱮ, ᱡᱮ ᱱᱚᱣᱟ ᱫᱷᱟᱹᱨᱛᱤ ᱨᱮ ᱛᱟᱦᱮᱱ ᱵᱷᱳᱨ ᱵᱟᱹᱲᱤᱡᱟᱜ ᱫᱚ ᱛᱟᱦᱮᱱ ᱜᱮᱭᱟ, ᱟᱨ ᱢᱚᱡᱽ ᱟᱨ ᱵᱟᱹᱲᱤᱡᱟᱜ ᱚᱱᱟ ᱫᱚ ᱥᱟᱶ ᱥᱟᱶᱛᱮ ᱛᱟᱦᱮᱱ ᱜᱮᱭᱟ᱾ ᱢᱮᱱᱠᱷᱟᱱ ᱱᱚᱣᱟ ᱦᱚᱸᱞᱮ ᱪᱮᱫ ᱠᱟᱱᱟ ᱯᱨᱚᱵᱷᱩ, ᱢᱤᱫ ᱫᱤᱱ ᱫᱚ ᱤᱨᱚᱜ ᱫᱤᱱ ᱫᱟᱨᱟᱭ ᱠᱟᱱᱟ, ᱮᱱᱦᱤᱞᱳᱜ ᱟᱢ ᱫᱚ ᱱᱚᱣᱟ ᱠᱚ ᱡᱚᱛᱚ ᱠᱚᱢ ᱥᱟᱢᱴᱟᱣᱟ᱾ ᱮ ᱯᱨᱚᱵᱷᱩ, ᱚᱱᱟ ᱤᱭᱟᱹ ᱛᱮᱜᱮ ᱟᱞᱮ ᱡᱚᱛᱚ ᱠᱚ ᱚᱠᱚᱭ ᱫᱚ ᱟᱢ ᱨᱮᱱ ᱦᱚᱲ ᱞᱮ ᱧᱩᱢᱩᱜᱚᱜ ᱠᱟᱱ, ᱥᱟᱹᱨᱤ ᱵᱟᱧᱪᱟᱣ ᱞᱮ ᱧᱟᱢ ᱟᱠᱟᱫ, ᱢᱚᱡᱽ ᱛᱮ ᱥᱚᱱᱛᱚᱨ ᱥᱟᱞᱟᱜ ᱡᱤᱭᱚᱱ ᱠᱷᱮᱢᱟᱣ ᱨᱮ ᱜᱚᱲᱚ ᱟᱞᱮ ᱢᱮ᱾ ᱮ ᱯᱨᱚᱵᱷᱩ, ᱥᱚᱭᱛᱟᱱ ᱟᱞᱚᱭ ᱟᱹᱰᱤᱡ ᱞᱮ, ᱚᱱᱠᱟ ᱦᱩᱭ ᱦᱚᱪᱚᱭ ᱢᱮ᱾ ᱮ ᱵᱟᱵᱟ, ᱛᱤᱱᱟᱹᱜ ᱠᱚ ᱟᱸᱡᱚᱢ ᱠᱮᱫ ᱟᱢᱟᱜ ᱠᱟᱛᱷᱟ, ᱡᱚᱛᱚ ᱜᱮ ᱵᱷᱚᱨ ᱠᱚ ᱢᱮ᱾ ᱟᱞᱮ ᱠᱚ ᱛᱟᱞᱟᱨᱮ ᱡᱟᱦᱟᱸᱭ ᱱᱚᱝᱠᱟ ᱢᱮᱱᱟᱜ ᱠᱚ, ᱚᱠᱚᱭ ᱫᱚ ᱥᱟᱹᱨᱤ ᱵᱟᱧᱪᱟᱣ ᱵᱟᱠᱚ ᱧᱟᱢ ᱟᱠᱟᱫ, ᱛᱮᱦᱮᱧ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱠᱚᱭᱮᱫ ᱠᱟᱱᱟ, ᱩᱱᱠᱩ ᱥᱟᱹᱨᱤ ᱵᱟᱧᱪᱟᱣ ᱨᱮᱭᱟᱜ ᱟᱴᱠᱟᱨ ᱮᱢᱟ ᱠᱚ᱾ ᱟᱨ ᱡᱟᱦᱟᱸᱭ ᱫᱚ ᱱᱟᱣᱟ ᱡᱚᱱᱚᱢ ᱵᱟᱠᱚ ᱧᱟᱢ ᱠᱟᱜ, ᱩᱱᱠᱩ ᱱᱟᱣᱟ ᱡᱚᱱᱚᱢ ᱨᱮᱭᱟᱜ ᱟᱴᱠᱟᱨ ᱮᱢᱟ ᱠᱚᱢ, ᱡᱮᱢᱚᱱ ᱵᱟ ᱟᱸᱫᱷᱟ ᱯᱟᱹᱛᱭᱟᱹᱣ ᱨᱮ ᱟᱞᱚ ᱠᱚ ᱛᱟᱦᱮᱱ, ᱵᱤᱪᱠᱚᱢ ᱥᱟᱹᱨᱤ ᱯᱟᱹᱛᱭᱟᱹᱣ ᱨᱮ ᱩᱱᱠᱩ ᱫᱚᱠᱚ ᱛᱟᱦᱮᱱ ᱟᱨ ᱡᱟᱭᱡᱩᱜᱽ ᱡᱤᱭᱚᱱ ᱠᱚ ᱥᱮᱱ ᱫᱟᱲᱮᱭᱟᱜᱼᱟ᱾ ᱡᱚᱛᱚ ᱟᱢᱟᱜ ᱛᱤᱨᱮᱞᱮ ᱪᱩᱢ ᱠᱮᱫᱟ᱾ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱦᱮᱲ ᱠᱚᱣᱟ ᱡᱮᱢᱚᱱ ᱵᱟᱧᱪᱟᱣ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱡᱚᱛᱚ ᱠᱚ ᱡᱚᱭ ᱢᱟᱥᱤ᱾ ᱡᱤᱥᱩ ᱨᱮᱭᱟᱜ ᱫᱟᱲᱮ ᱧᱩᱛᱩᱢ, ᱫᱩᱠ ᱛᱮ ᱛᱮᱱᱟᱨ ᱵᱷᱟᱵᱽᱱᱟ ᱦᱚᱸ᱾ ᱤᱫᱤ ᱡᱚᱝ ᱢᱮ ᱥᱟᱱᱟᱢ ᱥᱮ᱾